ᱪᱮᱫᱟᱜ ᱯᱮ ᱠᱚᱨᱟᱣ ᱠᱮᱫ ᱛᱟᱯᱮᱭᱟ? ᱱᱚᱰᱮ ᱥᱴᱮᱪᱩ ᱠᱚᱨᱟᱣ ᱨᱮᱭᱟᱜ ᱱᱤᱭᱟᱹ ᱜᱮ ᱠᱟᱨᱚᱱ ᱠᱟᱱᱟ, ᱟᱞᱮ ᱦᱟᱸᱰᱮ ᱥᱴᱮᱪᱩ ᱨᱮᱭᱟᱜ ᱡᱟᱦᱟᱸ ᱛᱳᱲᱡᱳᱲ ᱦᱩᱭ ᱨᱮᱭᱟᱜ ᱠᱟᱛᱷᱟ ᱛᱟᱦᱮᱸ ᱠᱟᱱᱟ, ᱟᱞᱮ ᱚᱱᱠᱟᱱ ᱯᱨᱚᱥᱛᱩᱛᱤ ᱜᱮᱞᱮ ᱦᱟᱛᱟᱣ ᱞᱮᱫᱟ ᱵᱤᱜᱚᱛᱚ ᱢᱤᱫ ᱢᱟᱥ ᱫᱷᱚᱨᱮ᱾ ᱠᱟᱛᱷᱟᱧ ᱵᱟᱰᱟᱭ ᱠᱮᱫᱟ ᱱᱚᱝᱠᱟ, ᱡᱟᱦᱟᱸ ᱵᱮᱫᱤ ᱟᱯᱮ ᱜᱮ ᱵᱟᱝᱢᱟ ᱨᱟᱹᱯᱩᱫ ᱠᱟᱛᱮ ᱯᱮ ᱩᱱᱠᱩ ᱯᱮ ᱫᱳᱥᱮᱫ ᱠᱚᱣᱟ᱾ ᱟᱫᱚ ᱡᱟᱦᱟᱸᱭ ᱨᱟᱹᱯᱩᱫᱟᱭ, ᱩᱱᱤ ᱠᱤ ᱟᱨᱮ ᱤᱭᱟᱹᱭᱟ, ᱤᱧᱤᱧ ᱵᱮᱱᱟᱣᱟ ᱟᱨ ᱤᱧ ᱜᱤᱧ ᱨᱟᱹᱯᱩᱫᱟ, ᱱᱤᱭᱟᱹ ᱪᱤᱱᱛᱟᱹ ᱵᱷᱟᱵᱽᱱᱟ ᱠᱳᱱᱳ ᱫᱤᱱ ᱦᱩᱭ ᱫᱟᱲᱮᱭᱟᱜᱼᱟ? ᱦᱩᱞ ᱫᱤᱵᱚᱥ ᱵᱟ ᱦᱩᱞ ᱢᱟᱦᱟ ᱟᱠᱚ ᱫᱚ ᱢᱟᱱᱮ ᱱᱤᱭᱟᱹ ᱞᱟᱦᱟᱛᱮ ᱠᱳᱱᱳ ᱫᱤᱱ ᱦᱚᱸ ᱵᱟᱠᱚ ᱢᱟᱱᱟᱣ ᱠᱟᱫᱟ ᱟᱨ ᱵᱟᱠᱚ ᱢᱟᱱᱮ ᱜᱚᱲᱚ ᱜᱚᱯᱚᱲ ᱦᱚᱸ ᱵᱟᱠᱚ ᱮᱢ ᱠᱟᱫᱟ᱾ ᱯᱚᱨᱮ ᱟᱞᱮ ᱪᱮᱛᱟᱱ ᱨᱮ, ᱟᱞᱮ ᱡᱚᱠᱷᱚᱱ ᱥᱟᱯᱲᱟᱣ ᱞᱮ ᱮᱛᱚᱦᱚᱵ ᱠᱮᱫᱟ, ᱛᱚᱠᱷᱚᱱ ᱟᱠᱚ ᱠᱚ ᱞᱟᱹᱭᱫᱟ ᱡᱮ ᱵᱟᱝᱢᱟ ᱱᱤᱭᱟᱹ ᱡᱟᱭᱜᱟ ᱵᱟ ᱱᱤᱭᱟᱹ ᱮᱞᱟᱠᱟ ᱫᱚ ᱟᱞᱮᱭᱟᱜ᱾ ᱢᱤᱫᱴᱮᱱ ᱵᱟᱯᱞᱟ ᱯᱨᱳᱜᱨᱟᱢ ᱛᱟᱦᱮᱸ ᱠᱟᱱ ᱛᱟᱞᱮᱭᱟ, ᱚᱱᱟ ᱟᱹᱭᱩᱵ, ᱢᱟᱱᱮ ᱡᱮᱫᱤᱱ ᱠᱮ ᱵᱟᱯᱞᱟ, ᱚᱱᱟ ᱚᱠᱛᱚ ᱟᱹᱭᱩᱵ ᱦᱤᱞᱳᱜ ᱜᱮ ᱟᱠᱚ ᱠᱚ ᱟᱞᱮᱭᱟᱜ ᱚᱱᱟ ᱵᱮᱫᱤ ᱨᱮᱭᱟᱜ ᱢᱤᱫ ᱚᱝᱥᱚ, ᱛᱟᱭᱱᱚᱢ ᱚᱝᱥᱚ ᱫᱚᱠᱚ ᱨᱟᱹᱯᱩᱫ ᱠᱮᱫᱟ᱾ ᱞᱳᱠᱟᱞ ᱯᱷᱟᱹᱲᱤ ᱤᱱᱪᱟᱨᱡᱽ ᱮ ᱞᱟᱹᱭ ᱠᱮᱫᱟ, "ᱛᱟᱦᱚᱞᱮ ᱴᱷᱤᱠ ᱜᱮᱭᱟ, ᱤᱧ ᱱᱤᱭᱟᱹ ᱵᱮᱫᱤ ᱫᱚ ᱛᱳᱭᱨᱤᱭ ᱯᱮ, ᱟᱨ ᱛᱳᱭᱨᱤᱭ ᱯᱮ, ᱤᱧᱟᱹᱜ ᱠᱳᱱᱳ ᱥᱚᱢᱚᱥᱥᱟ ᱵᱟᱹᱱᱩᱜᱼᱟ᱾" ᱵᱟᱨ ᱠᱟᱛᱷᱟᱧ ᱵᱟᱰᱟᱭ ᱠᱮᱫᱟ ᱱᱚᱝᱠᱟ, ᱡᱟᱦᱟᱸ ᱵᱮᱫᱤ ᱟᱯᱮ ᱜᱮ ᱵᱟᱝᱢᱟ ᱨᱟᱹᱯᱩᱫ ᱠᱟᱛᱮ ᱯᱮ ᱩᱱᱠᱩ ᱯᱮ ᱫᱳᱥᱮᱫ ᱠᱚᱣᱟ᱾ ᱟᱫᱚ ᱡᱟᱦᱟᱸᱭ ᱨᱟᱹᱯᱩᱫᱟᱭ, ᱩᱱᱤ ᱠᱤ ᱟᱨᱮ ᱤᱭᱟᱹᱭᱟ, ᱤᱧᱤᱧ ᱵᱮᱱᱟᱣᱟ ᱟᱨ ᱤᱧ ᱜᱤᱧ ᱨᱟᱹᱯᱩᱫᱟ, ᱱᱤᱭᱟᱹ ᱪᱤᱱᱛᱟᱹ ᱵᱷᱟᱵᱽᱱᱟ ᱠᱳᱱᱳ ᱫᱤᱱ ᱦᱩᱭ ᱫᱟᱲᱮᱭᱟᱜᱼᱟ? ᱮᱠ ᱱᱟᱭᱚᱠ ᱛᱚᱱᱛᱨᱚ, ᱯᱚᱨᱤᱵᱟᱨ ᱛᱚᱱᱛᱨᱚ ᱞᱮᱠᱟ ᱠᱚ ᱪᱟᱞᱟᱣᱮᱫ ᱛᱟᱦᱮᱸᱫ, ᱡᱟᱦᱟᱸ ᱠᱞᱟᱵᱽ ᱞᱮᱠᱟ, ᱚᱱᱟ ᱫᱚ ᱡᱟᱦᱟᱸ ᱠᱳᱱᱳ ᱫᱤᱱ ᱵᱟᱝ ᱢᱟᱱᱟᱣ ᱵᱟᱛᱟᱣᱟ᱾ ᱠᱞᱟᱵᱽ ᱚᱠᱟᱴᱟᱜ, ᱥᱚᱝᱜᱚᱴᱷᱚᱱ ᱚᱠᱟᱴᱟᱜ, ᱮᱠᱫᱚᱢ ᱵᱚᱦᱚᱜ ᱢᱚᱦᱚᱜ ᱡᱷᱚᱛᱚ ᱠᱚ ᱡᱚᱢ ᱪᱟᱵᱟ ᱠᱟᱫᱟ᱾ ᱩᱱᱠᱩᱣᱟᱜ ᱢᱟᱱᱚᱥᱤᱠ ᱵᱤᱵᱮᱠ ᱵᱳᱫᱷ ᱵᱩᱫᱽᱫᱷᱤ ᱡᱷᱚᱛᱚᱭ ᱡᱚᱢ ᱪᱟᱵᱟ ᱟᱠᱟᱫ ᱛᱟᱠᱚᱣᱟ᱾ ᱳᱯᱮᱱ ᱪᱮᱞᱮᱧᱡᱽ ᱟᱠᱚ ᱠᱟᱱᱟ ᱟᱠᱚ ᱯᱨᱚᱥᱟᱥᱚᱱ ᱦᱟᱛᱮ, ᱟᱠᱚᱨᱮᱱ ᱡᱚᱛᱚ ᱢᱮᱱᱟᱜ ᱠᱚᱣᱟ ᱟᱨ ᱤᱧ ᱮᱠᱞᱟᱧ ᱛᱟᱦᱮᱱᱟ᱾ ᱡᱩᱫᱤ ᱰᱤᱵᱮᱴ ᱛᱮᱠᱚ ᱦᱟᱨᱟᱣ ᱤᱧᱟ, ᱛᱟᱦᱚᱞᱮ ᱤᱧ ᱱᱚᱰᱮ ᱠᱷᱚᱱ ᱤᱧ ᱪᱟᱞᱟᱜᱼᱟ᱾ ᱟᱠᱚ ᱡᱩᱫᱤ ᱵᱟᱠᱚ ᱵᱷᱩᱞ ᱠᱟᱫᱟ, ᱟᱞᱮᱭᱟᱜ ᱜᱮ ᱥᱟᱱᱟᱢᱟᱜ ᱵᱷᱩᱞ᱾ ᱱᱚᱝᱠᱟ ᱠᱳᱱᱳ ᱫᱤᱱ ᱵᱟᱝ ᱦᱩᱭ ᱫᱟᱲᱮᱭᱟᱜᱼᱟ᱾ ᱟᱡ ᱟᱞᱮ ᱱᱚᱣᱟ ᱥᱤᱥᱴᱮᱢ ᱛᱮ 2 ᱵᱚᱪᱷᱚᱨ ᱞᱮ ᱦᱩᱭᱱᱟ᱾ ᱟᱠᱚ ᱪᱮᱫ ᱠᱷᱟᱹᱛᱤᱨ ᱟᱠᱚ ᱵᱟᱝ ᱨᱚᱲ ᱠᱟᱛᱮ ᱦᱟᱹᱱᱤ ᱨᱮᱡᱤᱥᱴᱟᱨ ᱤᱭᱟᱹ ᱠᱚ ᱟᱹᱜᱩ ᱠᱮᱫᱮᱭᱟ? ᱟᱠᱚ ᱠᱚ ᱞᱟᱹᱭᱮᱫ ᱛᱟᱦᱮᱸᱫ, ᱯᱳᱭᱞᱳ ᱠᱚ ᱞᱟᱹᱭᱮᱫ ᱛᱟᱦᱮᱸᱫ, "ᱦᱮᱸ, ᱢᱟᱹᱡᱷᱤ ᱯᱟᱨᱜᱟᱱᱟ ᱠᱟᱱᱟ ᱯᱮ, ᱢᱟᱹᱡᱷᱤ ᱯᱟᱨᱜᱟᱱᱟ ᱯᱮ", ᱞᱟᱹᱭ ᱯᱮ, ᱦᱮᱸ ᱥᱮ ᱵᱟᱝ? ᱟᱵᱚᱣᱟᱜ ᱥᱴᱨᱟᱠᱪᱟᱨ ᱵᱟᱝ ᱠᱟᱱᱟ ᱥᱳᱥᱟᱭᱴᱤ ᱨᱮᱭᱟᱜ? ᱦᱮᱸ, ᱱᱚᱣᱟ ᱥᱴᱨᱟᱠᱪᱟᱨ ᱡᱩᱫᱤ ᱟᱵᱚ ᱵᱚᱱ ᱵᱟᱹᱜᱤᱭᱟ, ᱚᱠᱟ ᱨᱮᱵᱚᱱ ᱪᱟᱞᱟᱜᱼᱟ ᱞᱟᱹᱭ ᱢᱮ? ᱛᱟᱦᱚᱞᱮ ᱱᱚᱝᱠᱟ ᱠᱚ ᱨᱚᱲᱟ, ᱱᱚᱝᱠᱟ ᱠᱚ ᱞᱟᱹᱭᱟ, ᱢᱟᱹᱡᱷᱤ ᱢᱟᱰᱣᱟ ᱪᱟᱴᱟ ᱜᱩᱴᱤ ᱫᱚᱵᱚ᱾ ᱱᱤᱛᱚᱜ ᱟᱠᱚ ᱨᱮᱡᱤᱥᱴᱟᱨ ᱜᱩᱥᱴᱤ ᱟᱹᱜᱩ ᱠᱟᱛᱮ ᱱᱤᱛᱚᱜ ᱫᱚ ᱟᱠᱚ ᱥᱮᱭ ᱢᱟᱹᱡᱷᱤ ᱯᱟᱨᱜᱟᱱᱟ ᱠᱚ ᱟᱹᱜᱩ ᱠᱮᱫ ᱠᱚᱣᱟ᱾ ᱤᱧ ᱵᱤᱮ, ᱮᱢᱮ ᱤᱛᱤᱦᱟᱥ ᱱᱤᱭᱮᱧ ᱠᱚᱨᱟᱣ ᱠᱟᱫᱟ᱾ ᱚᱱᱟ ᱫᱚ ᱚᱠᱟᱨᱮ? ᱵᱤᱥᱥᱚ ᱵᱷᱟᱨᱚᱛᱤ ᱥᱴᱩᱰᱮᱱᱴ, ᱵᱤᱥᱥᱚ ᱵᱷᱟᱨᱚᱛᱤ, ᱥᱟᱱᱛᱤᱱᱤᱠᱮᱛᱚᱱ᱾ ᱡᱟᱦᱟᱸᱭ ᱠᱚ ᱠᱷᱟᱹᱛᱤᱨ ᱛᱮ ᱛᱮᱦᱮᱧ ᱫᱚ ᱟᱵᱚ ᱥᱟᱫᱷᱤᱱ ᱵᱷᱟᱨᱚᱛ ᱨᱮᱵᱚᱱ ᱵᱚᱥᱚᱵᱟᱥ ᱮᱫᱟ, ᱠᱤ ᱥᱟᱫᱷᱤᱱ ᱵᱷᱟᱵᱮ ᱢᱮᱱᱟᱜ ᱵᱚᱱᱟ, ᱩᱱᱠᱩᱣᱟᱜ ᱡᱟᱱᱟᱢ ᱢᱟᱦᱟ ᱢᱤᱫᱴᱮᱱ ᱯᱟᱞᱚᱱ ᱫᱚ ᱮᱠᱫᱚᱢ ᱜᱮ ᱥᱚᱨᱚᱱᱤᱭᱚ ᱫᱤᱱ ᱠᱟᱱᱟ᱾ ᱡᱚᱦᱟᱨ, ᱛᱮᱦᱮᱧ ᱫᱚᱧ ᱦᱮᱡ ᱟᱠᱟᱱᱟ ᱦᱩᱜᱽᱞᱤ ᱡᱮᱞᱟ ᱨᱮᱱᱟᱝ ᱯᱟᱱᱰᱩᱣᱟ ᱵᱞᱚᱠ ᱨᱮᱱᱟᱜ ᱵᱳᱨᱟᱜᱚᱲ ᱟᱛᱳ ᱨᱮ, ᱡᱟᱦᱟᱸ ᱫᱚ ᱦᱩᱞ ᱢᱟᱦᱟ ᱢᱟᱱᱟᱜ ᱠᱟᱱᱟ᱾ ᱱᱚᱰᱮᱧ ᱧᱮᱞ ᱠᱮᱫᱟ ᱵᱟᱨᱭᱟ ᱯᱟᱥᱟᱯᱟᱥᱤ ᱜᱮ ᱯᱟᱱᱛᱮ ᱛᱮ ᱢᱤᱫᱴᱮᱱ ᱵᱟᱨ ᱡᱟᱭᱜᱟ ᱨᱮ ᱦᱩᱞ ᱢᱟᱦᱟ ᱦᱩᱭᱩᱜ ᱠᱟᱱᱟ, ᱡᱟᱦᱟᱸ ᱫᱚ ᱢᱤᱫ ᱰᱤ ᱵᱟᱲᱜᱮ ᱨᱮᱱ ᱠᱟᱱ ᱜᱮᱭᱟ ᱠᱚ, ᱮᱱᱛᱮ ᱨᱮᱦᱚᱸ ᱵᱟᱨᱭᱟ ᱦᱩᱞ ᱢᱟᱦᱟ᱾ ᱟᱨ ᱱᱚᱰᱮ ᱡᱟᱦᱟᱸ ᱨᱤᱧ ᱛᱤᱸᱜᱩ ᱠᱟᱱᱟ ᱱᱤᱛ ᱫᱚ, ᱡᱟᱦᱟᱸ ᱛᱟᱭᱚᱢ ᱨᱮᱵᱚᱱ ᱧᱮᱞ ᱮᱫᱟ, ᱪᱤᱛᱟᱹᱨ ᱩᱫᱩᱜ ᱤᱧ ᱢᱮᱛᱮ ᱠᱮᱢᱮᱨᱟᱢᱮᱱ, ᱠᱟᱹᱴᱤᱡ ᱠᱮᱢᱮᱨᱟ ᱛᱩᱞ ᱠᱟᱛᱮ ᱚᱱᱟ ᱥᱤᱫᱩ ᱠᱟᱹᱱᱩᱣᱟᱜ ᱢᱩᱨᱛᱤ ᱡᱮᱱᱚ ᱫᱤᱥᱚᱜ ᱢᱟ, ᱡᱟᱦᱟᱸ ᱵᱮᱱᱟᱣ ᱴᱷᱤᱠ ᱠᱟᱱᱟ᱾ ᱱᱚᱰᱮ ᱱᱤᱛ ᱫᱚ ᱢᱤᱫᱴᱮᱱ ᱚᱛ ᱡᱟᱭᱜᱟ ᱠᱟᱱᱟ, ᱡᱟᱦᱟᱸ ᱢᱤᱫᱴᱮᱱ ᱦᱩᱭ ᱠᱟᱛᱷᱟ, ᱟᱨ ᱚᱸᱰᱮ ᱵᱟᱝ ᱦᱩᱭᱩᱜ ᱠᱟᱱᱟ᱾ ᱱᱤᱛ ᱫᱚ ᱢᱤᱫᱴᱮᱱ ᱯᱚᱧᱪᱟᱭᱮᱛ, ᱢᱟᱨᱮ ᱯᱚᱧᱪᱟᱭᱮᱛ ᱚᱱᱟ ᱥᱛᱷᱟᱱ ᱨᱮᱜᱮ ᱦᱩᱭᱩᱜ ᱠᱟᱱᱟ᱾ ᱚᱱᱟ ᱤᱫᱤ ᱠᱟᱛᱮ ᱜᱮ ᱱᱚᱰᱮᱱᱤᱡ ᱢᱟᱹᱡᱷᱤ ᱵᱟᱵᱟ ᱢᱤᱫ ᱵᱟᱨ ᱠᱟᱛᱷᱟᱧ ᱠᱩᱞᱤᱭᱟ᱾ ᱯᱳᱭᱞᱳ ᱨᱮ ᱢᱟᱹᱡᱷᱤ ᱵᱟᱵᱟ, ᱡᱩᱫᱤ ᱟᱢᱟᱜ ᱩᱯᱨᱩᱢ ᱮᱢ ᱢᱮᱱ ᱠᱷᱟᱱ᱾ ᱤᱧᱟᱹᱜ ᱩᱯᱨᱩᱢ ᱫᱚ ᱦᱩᱭᱩᱜ ᱠᱟᱱᱟ ᱵᱟᱵᱩᱞᱟᱞ ᱥᱚᱨᱮᱱ, ᱵᱚᱲᱟᱜᱚᱲᱤ ᱰᱤᱵᱟᱜᱽ ᱨᱤᱱᱤᱡ ᱢᱟᱹᱡᱷᱤ ᱦᱟᱲᱟᱢ᱾ ᱟᱨ ᱯᱳᱭᱞᱳ ᱨᱤᱧ ᱞᱟᱹᱭᱟ, ᱛᱮᱦᱮᱧ ᱫᱚ ᱟᱯᱮ ᱛᱤᱥ ᱠᱷᱚᱱ ᱱᱚᱰᱮ ᱫᱚ ᱦᱩᱞ ᱢᱟᱦᱟ ᱢᱟᱱᱟᱣ ᱫᱟᱯᱮ? ᱟᱞᱮ 2019 ᱠᱷᱚᱱ ᱞᱮ ᱦᱩᱞ ᱢᱟᱦᱟ ᱞᱮ ᱯᱟᱞᱟᱣ ᱮᱫᱟ᱾ ᱟᱪᱪᱷᱟ᱾ ᱮᱵᱟᱨ ᱚᱸᱰᱮ ᱞᱮ ᱯᱟᱞᱟᱣ ᱯᱟᱞᱟᱣ ᱛᱮ ᱪᱤᱱᱛᱟᱹ ᱵᱷᱟᱵᱽᱱᱟ ᱠᱮᱫᱟᱞᱮ, ᱱᱚᱝᱠᱟ ᱫᱚ ᱟᱫᱚ ᱵᱟᱞᱮ ᱤᱭᱟᱹ, ᱢᱤᱫᱴᱟᱝ ᱥᱤᱫᱩ ᱠᱟᱹᱱᱦᱩ ᱢᱩᱨᱛᱤ ᱵᱷᱟᱵᱽ ᱛᱮᱞᱮ ᱯᱟᱞᱟᱣ ᱡᱚᱱᱚᱜ ᱞᱮ ᱪᱮᱥᱴᱟ ᱞᱮᱫᱟ᱾ ᱛᱚ ᱟᱞᱮᱨᱮᱱ ᱠᱤᱪᱷᱩ ᱟᱵᱚ ᱥᱚᱢᱟᱡᱽ ᱵᱤᱨᱳᱫᱷᱤ ᱦᱚᱲ ᱜᱮ ᱵᱟᱠᱚ ᱯᱟᱞᱟᱣ ᱦᱚᱪᱚ ᱞᱮᱫ ᱞᱮᱭᱟ᱾ ᱡᱟᱦᱟᱸ ᱵᱮᱫᱤ ᱠᱚᱞᱮ ᱵᱮᱱᱟᱣ ᱞᱮᱫᱟ, ᱚᱱᱟ ᱵᱮᱫᱤ ᱠᱚ ᱢᱤᱫ ᱥᱟᱭᱤᱰ ᱠᱚ ᱨᱟᱹᱯᱩᱫ ᱠᱮᱫ ᱛᱟᱞᱮᱭᱟ᱾ ᱮᱵᱟᱨ ᱚᱱᱟ ᱩᱭᱦᱟᱹᱨ ᱪᱤᱱᱛᱟᱹ ᱵᱷᱟᱵᱽᱱᱟ ᱠᱟᱛᱮ ᱱᱤᱛᱚᱜ ᱟᱞᱮ ᱟᱹᱰᱤ ᱜᱚᱲᱚ, ᱯᱚᱧᱪᱟᱭᱮᱛ ᱯᱨᱚᱫᱷᱟᱱ ᱜᱚᱲᱚ ᱠᱟᱛᱮ ᱯᱚᱧᱪᱟᱭᱮᱛ ᱡᱟᱭᱜᱟ ᱨᱮᱜᱮ ᱯᱟᱨᱢᱤᱥᱚᱱ ᱮᱢ ᱠᱟᱛᱮ ᱱᱚᱣᱟ ᱯᱨᱳᱜᱨᱟᱢ ᱴᱟᱜ ᱞᱮ ᱠᱚᱨᱟᱣ ᱮᱫᱟ᱾ ᱟᱞᱮ ᱚᱱᱟ ᱡᱟᱭᱜᱟ ᱨᱮ ᱯᱨᱳᱜᱨᱟᱢ᱾ ᱟᱪᱪᱷᱟ, ᱱᱚᱰᱮ ᱯᱮ ᱯᱚᱧᱪᱟᱭᱮᱛ ᱜᱚᱲᱚ ᱛᱮᱜᱮ ᱱᱚᱰᱮ ᱯᱮ ᱠᱚᱨᱟᱣ ᱮᱫᱟ, ᱠᱤᱱᱛᱩ ᱦᱟᱸᱰᱮ ᱫᱚ ᱡᱟᱦᱟᱸ ᱦᱩᱭ ᱨᱮᱱᱟᱜ ᱠᱟᱛᱷᱟ, ᱡᱟᱦᱟᱸ ᱨᱮ ᱱᱤᱭᱟᱹ ᱢᱩᱨᱛᱤ ᱵᱟᱹᱭᱥᱟᱹᱣ ᱠᱚᱜᱼᱟ, ᱚᱸᱰᱮ ᱫᱚ ᱵᱟᱝ ᱦᱩᱭ ᱞᱮᱱᱟ᱾ ᱛᱟᱭ ᱛᱚ? ᱢᱤᱫᱴᱮᱱ ᱠᱟᱨᱚᱱ, ᱠᱳᱱᱳ ᱠᱟᱨᱚᱱ ᱟᱛᱳ ᱨᱮᱱ ᱜᱮ ᱥᱮ ᱚᱠᱟᱨᱮᱱ ᱜᱮ ᱥᱚᱢᱟᱡᱽ ᱵᱤᱨᱩᱫᱷᱮᱢ ᱢᱮᱱ ᱠᱮᱫᱟ, ᱱᱩᱠᱩ ᱠᱚ ᱟᱯᱚᱛᱛᱤ ᱠᱚ ᱮᱢ ᱠᱮᱫᱟ, ᱛᱟᱭ ᱛᱚ? ᱛᱚ ᱱᱤᱛᱚᱝ ᱫᱚ ᱱᱚᱰᱮᱱᱟᱜ ᱥᱤᱪᱩᱭᱮᱥᱚᱱ ᱫᱚ ᱚᱠᱟ ᱞᱮᱠᱟ ᱠᱷᱟᱡ? ᱱᱤᱛᱚᱜ ᱫᱚ ᱥᱤᱪᱩᱭᱮᱥᱚᱱ ᱫᱚ ᱠᱷᱩᱵ ᱜᱮ ᱠᱷᱟᱨᱟᱯ ᱠᱟᱱ ᱜᱮᱭᱟ, ᱠᱤᱱᱛᱩ ᱯᱨᱳᱜᱨᱟᱢᱴᱟ ᱠᱷᱩᱵ ᱵᱷᱟᱹᱜᱤ ᱵᱷᱟᱵᱽ ᱜᱮᱧ ᱯᱟᱨᱚᱢ ᱟᱠᱟᱫᱟ, ᱱᱚᱣᱟ ᱜᱮ ᱠᱷᱩᱵ ᱟᱪᱪᱷᱟ᱾ ᱱᱟᱯᱟᱭ ᱜᱮ᱾ ᱟᱪᱪᱷᱟ, ᱛᱮᱦᱮᱧ ᱫᱚ ᱟᱨᱦᱚᱸ ᱟᱨ ᱢᱤᱫ ᱜᱚᱢᱠᱮ ᱥᱟᱶ ᱱᱤᱭᱟᱹ ᱤᱫᱤ ᱠᱟᱛᱮᱧ ᱨᱚᱯᱚᱲᱟ, ᱪᱮᱫᱟᱜ ᱥᱮ ᱱᱚᱰᱮᱧ ᱫᱤᱥ ᱧᱮᱞ ᱠᱮᱫᱟ, ᱡᱟᱦᱟᱸ ᱫᱚ ᱱᱚᱰᱮ ᱡᱟᱦᱟᱸ ᱰᱤ ᱵᱟᱲᱜᱮ ᱨᱤᱧ ᱦᱮᱡ ᱠᱟᱱᱟ, ᱚᱱᱟ ᱫᱚ ᱢᱤᱫ ᱟᱛᱳ ᱠᱚ ᱛᱟᱦᱮᱸ ᱠᱟᱱᱟ, 80 ᱚᱲᱟᱜ, ᱱᱤᱛ ᱠᱚ ᱠᱟᱹᱴᱤᱡ ᱚᱠᱟ ᱞᱮᱠᱟ ᱪᱚᱝ ᱠᱟᱨᱚᱱ ᱵᱚᱥᱚᱛ ᱛᱮᱠᱚ ᱦᱟᱹᱴᱤᱧ ᱠᱟᱱᱟ᱾ ᱟᱨ ᱱᱤᱛ ᱫᱚ ᱡᱟᱦᱟᱸ ᱨᱮ ᱥᱤᱫᱩ ᱠᱟᱹᱱᱩ ᱢᱟᱱᱮ ᱥᱛᱷᱟᱯᱚᱱ ᱫᱚᱨᱠᱟᱨ ᱛᱟᱦᱮᱸ ᱠᱟᱱᱟ, ᱚᱸᱰᱮ ᱴᱷᱮᱱ ᱵᱟᱝ ᱦᱩᱭ ᱠᱟᱱᱟ᱾ ᱱᱤᱛ ᱫᱚ ᱚᱱᱟ ᱯᱟᱥ ᱨᱮᱜᱮ ᱢᱤᱫᱴᱮᱱ ᱯᱚᱧᱪᱟᱭᱮᱛ ᱯᱟᱥ ᱨᱮ ᱦᱩᱭᱩᱜ ᱠᱟᱱᱟ᱾ ᱛᱚ ᱜᱚᱢᱠᱮ, ᱱᱚᱰᱮ ᱥᱴᱮᱪᱩ ᱪᱮᱫᱟᱜ ᱯᱮ ᱠᱚᱨᱟᱣ ᱠᱮᱫ ᱛᱟᱯᱮᱭᱟ? ᱱᱚᱰᱮ ᱥᱴᱮᱪᱩ ᱠᱚᱨᱟᱣ ᱨᱮᱭᱟᱜ ᱱᱤᱭᱟᱹ ᱜᱮ ᱠᱟᱨᱚᱱ ᱠᱟᱱᱟ, ᱟᱞᱮ ᱦᱟᱸᱰᱮ ᱥᱴᱮᱪᱩ ᱨᱮᱭᱟᱜ ᱡᱟᱦᱟᱸ ᱛᱳᱲᱡᱳᱲ ᱦᱩᱭ ᱨᱮᱭᱟᱜ ᱠᱟᱛᱷᱟ ᱛᱟᱦᱮᱸ ᱠᱟᱱᱟ, ᱟᱞᱮ ᱚᱱᱠᱟᱱ ᱯᱨᱚᱥᱛᱩᱛᱤ ᱜᱮᱞᱮ ᱦᱟᱛᱟᱣ ᱞᱮᱫᱟ ᱵᱤᱜᱚᱛᱚ ᱢᱤᱫ ᱢᱟᱥ ᱫᱷᱚᱨᱮ᱾ ᱠᱤᱱᱛᱩ ᱟᱞᱮ ᱟᱛᱳ ᱨᱮᱱ ᱢᱟᱱᱮ ᱥᱚᱢᱟᱡᱽ ᱵᱤᱨᱳᱫᱷᱤ ᱵᱟᱹᱭᱨᱤ ᱠᱚᱠᱚ ᱛᱤᱸᱜᱩ ᱟᱠᱟᱱᱟ, ᱩᱱᱠᱩ ᱠᱚ ᱞᱟᱹᱭ ᱦᱚᱪᱚ ᱠᱮᱫᱟ, ᱢᱟᱱᱮ ᱱᱤᱭᱟᱹ ᱥᱤᱫᱩ ᱠᱟᱹᱱᱩᱣᱟᱜ ᱦᱩᱞ ᱫᱤᱵᱚᱥ ᱵᱟ ᱦᱩᱞ ᱢᱟᱦᱟ ᱟᱠᱚ ᱫᱚ ᱢᱟᱱᱮ ᱱᱤᱭᱟᱹ ᱞᱟᱦᱟᱛᱮ ᱠᱳᱱᱳ ᱫᱤᱱ ᱦᱚᱸ ᱵᱟᱠᱚ ᱢᱟᱱᱟᱣ ᱠᱟᱫᱟ ᱟᱨ ᱵᱟᱠᱚ ᱢᱟᱱᱮ ᱜᱚᱲᱚ ᱜᱚᱯᱚᱲ ᱦᱚᱸ ᱵᱟᱠᱚ ᱮᱢ ᱠᱟᱫᱟ᱾ ᱦᱚᱴᱟᱛ ᱠᱚᱨᱮ ᱟᱞᱮ ᱪᱮᱛᱟᱱ ᱨᱮ, ᱟᱞᱮ ᱡᱚᱠᱷᱚᱱ ᱥᱟᱯᱲᱟᱣ ᱞᱮ ᱮᱛᱚᱦᱚᱵ ᱠᱮᱫᱟ, ᱛᱚᱠᱷᱚᱱ ᱟᱠᱚ ᱠᱚ ᱞᱟᱹᱭᱫᱟ ᱡᱮ ᱵᱟᱝᱢᱟ ᱱᱤᱭᱟᱹ ᱡᱟᱭᱜᱟ ᱵᱟ ᱱᱤᱭᱟᱹ ᱮᱞᱟᱠᱟ ᱫᱚ ᱟᱞᱮᱭᱟᱜ ᱠᱟᱱᱟ᱾ ᱱᱤᱝᱠᱟᱹ ᱦᱤᱥᱟᱹᱵ ᱛᱮ ᱟᱞᱮ ᱩᱯᱚᱨ ᱨᱮ ᱢᱤᱫᱴᱮᱱ ᱱᱟᱦᱟᱪᱟᱨ ᱠᱚ ᱛᱤᱸᱜᱩ ᱠᱮᱫᱟ᱾ ᱛᱤᱸᱜᱩ ᱯᱚᱨ ᱟᱠᱚ ᱠᱚ, ᱦᱮᱸ, ᱟᱠᱚ ᱫᱚ ᱥᱚᱨᱟᱥᱚᱨᱤ ᱪᱮᱫ ᱦᱚᱸ ᱵᱟᱠᱚ ᱨᱚᱲ ᱮᱫᱟ᱾ ᱛᱷᱟᱱᱟ ᱯᱩᱞᱤᱥ ᱯᱚᱨ ᱟᱠᱚ ᱟᱞᱮᱭᱟᱜ ᱟᱹᱛᱩ ᱨᱮᱭᱟᱜ ᱢᱤᱫᱴᱮᱱ ᱵᱟᱯᱞᱟ ᱯᱨᱳᱜᱨᱟᱢ ᱛᱟᱦᱮᱸ ᱠᱟᱱ ᱛᱟᱞᱮᱭᱟ, ᱚᱱᱟ ᱟᱹᱭᱩᱵ, ᱢᱟᱱᱮ ᱡᱮᱫᱤᱱ ᱠᱮ ᱵᱟᱯᱞᱟ, ᱚᱱᱟ ᱚᱠᱛᱚ ᱟᱹᱭᱩᱵ ᱦᱤᱞᱳᱜ ᱜᱮ ᱟᱠᱚ ᱠᱚ ᱟᱞᱮᱭᱟᱜ ᱚᱱᱟ ᱵᱮᱫᱤ ᱨᱮᱭᱟᱜ ᱢᱤᱫ ᱚᱝᱥᱚ, ᱛᱟᱭᱱᱚᱢ ᱚᱝᱥᱚ ᱫᱚᱠᱚ ᱨᱟᱹᱯᱩᱫ ᱠᱮᱫᱟ᱾ ᱯᱟᱹᱣᱨᱟᱹ ᱧᱩ ᱠᱟᱛᱮ 5 ᱛᱟᱹᱨᱤᱠᱷ ᱫᱚᱠᱚ ᱨᱟᱹᱯᱩᱫ ᱠᱮᱫᱟ᱾ ᱮᱭᱵᱟᱨ ᱨᱟᱹᱯᱩᱫ ᱠᱮᱫ ᱠᱷᱟᱱ ᱠᱚ, ᱟᱞᱮ ᱡᱚᱛᱷᱟᱨᱤᱛᱩ ᱟᱞᱮ ᱞᱳᱠᱟᱞ ᱯᱷᱟᱹᱲᱤ, ᱵᱚᱧᱪᱤ ᱯᱷᱟᱹᱲᱤ ᱨᱮᱱ ᱤᱱᱪᱟᱨᱡᱽ ᱞᱮ ᱠᱷᱚᱵᱚᱨ ᱟᱫᱮᱭᱟ᱾ ᱞᱳᱠᱟᱞ ᱯᱷᱟᱹᱲᱤ ᱤᱱᱪᱟᱨᱡᱽ ᱮ ᱞᱟᱹᱭ ᱠᱮᱫᱟ, "ᱛᱟᱦᱚᱞᱮ ᱴᱷᱤᱠ ᱜᱮᱭᱟ, ᱤᱧ ᱱᱤᱭᱟᱹ ᱵᱮᱫᱤ ᱫᱚ ᱛᱳᱭᱨᱤᱭ ᱯᱮ, ᱟᱨ ᱛᱳᱭᱨᱤᱭ ᱯᱮ, ᱤᱧᱟᱹᱜ ᱠᱳᱱᱳ ᱥᱚᱢᱚᱥᱥᱟ ᱵᱟᱹᱱᱩᱜᱼᱟ ᱟᱯᱮ᱾" ᱟᱞᱮ ᱛᱚᱠᱷᱚᱱ ᱤᱱᱪᱟᱨᱡᱽ ᱴᱷᱮᱱ 2 ᱫᱤᱱ ᱥᱚᱢᱚᱭ ᱞᱮ ᱦᱟᱛᱟᱣ ᱞᱮᱫᱟ ᱡᱮ ᱟᱞᱮ ᱱᱤᱝᱠᱟᱹᱱ ᱢᱤᱫᱴᱮᱱ ᱥᱟᱹᱜᱩᱱ ᱵᱟᱯᱞᱟ ᱠᱟᱜ ᱫᱤᱱ ᱨᱮ ᱟᱞᱮ ᱛᱚ ᱚᱸᱰᱮ ᱢᱤᱫᱴᱮᱱ ᱠᱩᱲᱤ ᱜᱤᱫᱽᱨᱟᱹ ᱞᱮ ᱯᱟᱨᱚᱢᱮᱭᱟ, ᱛᱚ ᱚᱸᱰᱮ ᱟᱞᱮ ᱟᱹᱰᱤ ᱜᱮ ᱮᱴᱠᱮᱴᱚᱬᱮ ᱢᱚᱫᱽᱫᱷᱮ ᱢᱮᱱᱟᱜ ᱞᱮᱭᱟ᱾ ᱚᱱᱟ ᱮᱴᱠᱮᱴᱚᱬᱮ ᱠᱟᱴᱟᱣ ᱞᱮᱱᱠᱷᱟᱱ ᱟᱞᱮ ᱟᱵᱟᱨ ᱵᱮᱫᱤ ᱞᱮ ᱥᱩᱨᱩᱭᱟ᱾ ᱠᱤᱱᱛᱩ ᱟᱞᱮ ᱱᱤᱭᱟᱹ ᱥᱚᱢᱟᱡᱽ ᱵᱤᱨᱳᱫᱷᱤ ᱡᱟᱦᱟᱸᱭ ᱵᱟᱹᱭᱨᱤ ᱠᱚ ᱢᱮᱱᱟᱜ ᱠᱚᱣᱟ, ᱩᱱᱠᱩ ᱟᱞᱮ ᱩᱯᱚᱨ ᱨᱮ ᱡᱚᱠᱷᱚᱱ ᱜᱮᱞᱮ ᱵᱮᱫᱤ ᱛᱳᱭᱨᱤ ᱞᱮ ᱪᱟᱞᱟᱜ ᱠᱟᱱᱟ ᱵᱟ ᱥᱴᱮᱪᱩ ᱛᱳᱭᱨᱤ ᱞᱮ ᱪᱟᱞᱟᱜ ᱠᱟᱱᱟ, ᱛᱚᱠᱷᱚᱱ ᱜᱮ ᱢᱟᱜ ᱴᱟᱺᱜᱤ ᱠᱟᱹᱴᱟᱹᱨᱤ ᱠᱩᱲᱤ ᱠᱚᱠᱚ ᱞᱟᱦᱟᱭᱮᱫ ᱠᱚᱣᱟ, ᱛᱷᱟᱱᱟ ᱯᱩᱞᱤᱥ ᱠᱚ ᱯᱷᱳᱱ ᱟᱠᱚ ᱠᱟᱱᱟ, ᱱᱟᱱᱟ ᱨᱚᱠᱚᱢ ᱱᱟᱱᱟ ᱟᱹᱭᱫᱟᱹᱨ ᱠᱟᱛᱷᱟ ᱵᱟᱛᱨᱟ ᱞᱟᱹᱭ ᱠᱟᱛᱮᱫ ᱜᱚᱡ ᱠᱚᱣᱟᱞᱮ, ᱜᱚᱯᱚᱡ ᱠᱚᱣᱟᱞᱮ, ᱱᱤᱝᱠᱟᱹᱱ ᱢᱤᱫᱴᱮᱱ ᱪᱤᱱᱛᱟᱹ ᱵᱷᱟᱵᱽᱱᱟ ᱩᱭᱦᱟᱹᱨ ᱠᱟᱛᱷᱟ ᱞᱟᱹᱭ ᱠᱟᱛᱮ ᱟᱡᱠᱮ ᱟᱞᱮ ᱚᱱᱟ ᱠᱚ ᱥᱚᱵ ᱱᱤᱝᱠᱟᱹᱱ ᱵᱤᱨ ᱢᱩᱱᱤᱥᱤ ᱠᱚᱣᱟᱜ ᱢᱟᱱᱮ ᱡᱟᱱᱟᱢ ᱢᱟᱦᱟ ᱵᱟ ᱦᱩᱞ ᱢᱟᱦᱟ ᱞᱮᱠᱟᱱ ᱢᱟᱱᱮ ᱡᱟᱦᱟᱸ ᱯᱨᱳᱜᱨᱟᱢ ᱠᱚ, ᱚᱱᱩᱥᱴᱷᱟᱱ ᱠᱚᱠᱚ ᱵᱟᱫᱷᱤ ᱠᱚ ᱛᱤᱸᱜᱩᱱ ᱠᱟᱱᱟ᱾ ᱟᱡᱠᱮ ᱡᱚᱠᱷᱚᱱ ᱟᱞᱮ ᱱᱤᱝᱠᱟᱹᱱ ᱢᱤᱫᱴᱮᱱ ᱯᱚᱨᱤᱥᱛᱷᱤᱛᱤ ᱨᱮ ᱟᱞᱮ ᱞᱮ ᱨᱤᱠᱟᱹ ᱠᱟᱫᱟ ᱡᱮ ᱟᱵᱚ ᱫᱚ ᱢᱟᱭᱟᱝ ᱞᱤᱸᱜᱤᱜ ᱨᱮᱦᱚᱸ ᱟᱵᱚᱨᱮᱱ ᱢᱩᱱᱤᱥᱤ ᱠᱚ ᱡᱚᱠᱷᱚᱱ ᱟᱵᱚᱣᱟᱜ ᱫᱤᱥᱚᱢ ᱞᱟᱹᱜᱤᱫ ᱛᱮ ᱢᱟᱭᱟᱝ ᱠᱚ ᱞᱤᱸᱜᱤ ᱫᱟᱲᱮ ᱠᱟᱣᱫᱟ, ᱟᱵᱚ ᱦᱚᱸ ᱩᱱᱠᱩᱣᱟᱜ ᱢᱟᱱᱟᱣ ᱵᱟᱛᱟᱣ ᱞᱟᱹᱜᱤᱫ ᱛᱮ ᱟᱵᱚᱣᱟᱜ ᱦᱚᱲᱢᱚ ᱡᱤᱣᱤ ᱨᱮᱭᱟᱜ ᱢᱟᱭᱟᱝ ᱫᱚᱵᱚᱱ ᱮᱢ ᱠᱟᱛᱮ ᱦᱚᱸ ᱟᱵᱚ ᱱᱤᱭᱟᱹ ᱯᱨᱳᱜᱨᱟᱢ ᱫᱚᱵᱚᱱ ᱥᱟᱨ ᱥᱟᱹᱜᱩᱱ ᱜᱮᱭᱟ᱾ ᱱᱤᱭᱟᱹ ᱦᱤᱥᱟᱹᱵ ᱛᱮ ᱟᱞᱮ ᱜᱚᱴᱟ ᱡᱟᱭᱜᱟ ᱨᱮ ᱯᱨᱚᱥᱟᱥᱚᱱ ᱢᱚᱦᱚᱞ ᱨᱮ ᱯᱨᱚᱛᱛᱮᱠᱴᱟ ᱡᱟᱭᱜᱟ ᱨᱮᱜᱮ ᱞᱮ ᱞᱟᱹᱭ ᱟᱠᱟᱫᱟ ᱡᱮ ᱟᱞᱮ ᱚᱱᱛᱚᱛᱚ ᱥᱚᱨᱠᱟᱨᱟᱜ ᱦᱚᱸ ᱢᱤᱫᱴᱮᱱ ᱢᱟᱱᱮ ᱥᱚᱦᱚᱡᱳᱜᱤᱛᱟ ᱫᱚᱨᱠᱟᱨ ᱠᱟᱱᱟ, ᱥᱚᱨᱠᱟᱨᱟᱜ ᱦᱚᱸ ᱢᱤᱫᱴᱮᱱ ᱦᱚᱠ ᱠᱟᱱ ᱛᱟᱭᱟ ᱱᱤᱭᱟᱹ ᱠᱚ ᱯᱨᱳᱜᱨᱟᱢ ᱪᱟᱞᱟᱣ ᱨᱮᱭᱟᱜ᱾ ᱚᱱᱛᱚᱛᱚ ᱟᱞᱮ ᱞᱮ ᱟᱥᱚᱜ ᱠᱟᱱᱟ, ᱚᱱᱟ ᱯᱨᱳᱜᱨᱟᱢ ᱛᱮ ᱢᱟᱱᱮ ᱠᱳᱱᱳ ᱡᱟᱭᱜᱟ ᱵᱟᱞᱮ ᱧᱟᱢ ᱮᱫᱟ᱾ ᱟᱯᱮᱭᱟᱜ ᱯᱩᱨᱚᱱᱟᱛᱚ ᱯᱚᱧᱪᱟᱭᱮᱛ ᱢᱮᱱᱟᱜᱼᱟ, ᱚᱸᱰᱮ ᱫᱚ ᱠᱷᱟᱹᱞᱤ ᱜᱮ ᱢᱮᱱᱟᱜᱼᱟ, ᱚᱱᱟ ᱯᱚᱧᱪᱟᱭᱮᱛ ᱨᱮ ᱡᱟᱛᱮ ᱯᱨᱳᱜᱨᱟᱢ ᱞᱮ ᱠᱚᱨᱟᱣ ᱫᱟᱲᱮᱭᱟᱜ ᱢᱟ, ᱚᱱᱟ ᱨᱮᱭᱟᱜ ᱡᱟᱦᱟᱸ ᱞᱮᱠᱟᱱ ᱯᱨᱚᱥᱟᱥᱚᱱᱤᱠ ᱢᱟᱱᱮ ᱡᱟᱦᱟᱸ ᱜᱚᱲᱚ ᱥᱚᱯᱚᱦᱚᱫ ᱧᱟᱢᱚᱜᱼᱟ, ᱚᱱᱟ ᱨᱮᱭᱟᱜ ᱡᱷᱚᱛᱚ ᱠᱤᱪᱷᱩ ᱵᱮᱵᱚᱥᱛᱷᱟ ᱟᱞᱮ ᱯᱮ᱾ ᱚᱱᱠᱟ ᱦᱤᱥᱟᱹᱵ ᱛᱮᱜᱮ ᱯᱨᱚᱥᱟᱥᱚᱱ ᱠᱷᱚᱱ ᱡᱷᱚᱛᱚ ᱨᱚᱠᱚᱢ ᱥᱚᱦᱚᱡᱳᱜᱤᱛᱟ ᱠᱟᱛᱮ ᱟᱡᱠᱮ ᱯᱨᱳᱜᱨᱟᱢ ᱦᱩᱭ ᱨᱮᱭᱟᱜ ᱡᱷᱚᱛᱚ ᱨᱚᱠᱚᱢ ᱠᱚ ᱥᱚᱦᱚᱡᱳᱜᱤᱛᱟ ᱟᱠᱟᱫ ᱞᱮᱭᱟ, ᱮᱵᱚᱝ ᱛᱮᱦᱮᱧᱟᱜ ᱯᱨᱳᱜᱨᱟᱢ ᱫᱚᱞᱮ ᱥᱟᱨ ᱮᱵᱚᱝ ᱥᱟᱹᱜᱩᱱ ᱟᱠᱟᱫ ᱜᱮᱭᱟ᱾ ᱱᱤᱭᱟᱹ ᱫᱚᱞᱮ ᱟᱞᱮᱭᱟᱜ ᱢᱚᱱᱮ ᱠᱷᱚᱱ ᱦᱚᱸᱞᱮ ᱯᱟᱹᱛᱭᱟᱹᱜ ᱠᱟᱱᱟ ᱵᱟ ᱟᱸᱥ ᱫᱚᱞᱮ ᱫᱚᱦᱚᱭᱮᱫ ᱜᱮᱭᱟ᱾ ᱟᱪᱪᱷᱟ, ᱛᱮᱦᱮᱧ ᱱᱤᱛᱚᱜ ᱡᱟᱦᱟᱸᱢ ᱢᱮᱱ ᱠᱮᱫᱟ, ᱦᱮᱸ, ᱛᱮᱦᱮᱧ ᱱᱤᱛᱚᱜ ᱡᱟᱦᱟᱸᱢ ᱢᱮᱱ ᱠᱮᱫᱟ, ᱠᱤᱱᱛᱩ ᱱᱩᱠᱩ ᱢᱤᱫᱴᱮᱱ ᱚᱵᱷᱤᱡᱳᱜᱽ ᱱᱚᱰᱮᱧ ᱪᱟᱞᱟᱣᱱᱟ, ᱢᱤᱫ ᱠᱟᱛᱷᱟ ᱨᱟᱠᱟᱵ ᱫᱟᱠᱚ ᱡᱮ ᱵᱟᱝ, ᱟᱯᱮ ᱮᱠᱞᱟ ᱛᱮᱜᱮ ᱢᱟᱜᱽ ᱥᱤᱢ ᱥᱮ ᱵᱟᱦᱟ ᱠᱟᱱᱟ ᱯᱮ, ᱚᱱᱠᱟ ᱢᱤᱫᱴᱮᱱ ᱚᱵᱷᱤᱡᱳᱜᱽ ᱦᱤᱡᱩᱜ ᱠᱟᱱᱟ ᱠᱷᱟᱡ᱾ ᱟᱞᱮ ᱱᱤᱭᱟᱹ ᱟᱛᱳ ᱨᱮ ᱟᱡᱠᱮ 40 ᱵᱚᱪᱷᱚᱨ ᱫᱷᱚᱨᱮ ᱮᱢᱚᱱ ᱠᱳᱱᱳ ᱟᱵᱚ ᱯᱟᱨᱜᱟᱱᱟ ᱢᱚᱦᱚᱞ ᱨᱮᱱ, ᱟᱵᱚᱨᱮᱱ ᱯᱟᱨᱜᱟᱱᱟ ᱠᱚ ᱵᱟᱠᱚ ᱦᱮᱡ ᱟᱠᱟᱱᱟ, ᱮᱢᱚᱱ ᱠᱳᱱᱳ ᱯᱟᱨᱜᱟᱱᱟ ᱡᱮ ᱩᱱᱠᱩ ᱵᱟᱠᱚ ᱫᱩᱨᱪᱷᱟᱭ ᱟᱠᱟᱫ ᱠᱚᱣᱟ, ᱮᱢᱚᱱ ᱠᱳᱱᱳ ᱯᱟᱨᱜᱟᱱᱟ ᱵᱟᱠᱚ ᱞᱟᱜᱟ ᱟᱠᱟᱫ ᱠᱚᱣᱟ, ᱱᱤᱝᱠᱟᱹᱱ ᱦᱚᱲ ᱫᱤᱥᱟᱹ ᱫᱚ ᱵᱟᱹᱱᱩᱜᱼᱟ᱾ ᱢᱟᱱᱮ ᱯᱨᱚᱪᱩᱨ ᱱᱤᱝᱠᱟᱹᱱᱟᱜ ᱚᱵᱷᱤᱡᱳᱜᱽ ᱢᱮᱱᱟᱜᱼᱟ᱾ ᱮᱵᱚᱝ ᱱᱤᱭᱟᱹ ᱟᱛᱳ ᱨᱮᱱ ᱮᱢᱚᱱ ᱠᱳᱱᱳ ᱫᱤᱱ ᱱᱤᱭᱟᱹ ᱡᱟᱦᱟᱸ ᱰᱤᱨᱵᱟᱜᱤ ᱨᱮᱱ ᱞᱟᱦᱟ ᱛᱮᱱᱤᱡ ᱡᱟᱦᱟᱸᱭ ᱢᱟᱹᱡᱷᱤ ᱛᱟᱦᱮᱸ ᱠᱟᱱᱟᱭ, ᱩᱱᱤ ᱠᱳᱱᱳ ᱢᱩᱞᱩᱠ ᱵᱟ ᱯᱤᱨ ᱨᱮᱭᱟᱜ ᱠᱳᱱᱳ ᱢᱤᱴᱤᱝ ᱵᱟ ᱢᱤᱪᱷᱤᱞ ᱪᱮᱫ ᱦᱚᱸ ᱵᱟᱭ ᱮᱞᱟᱣ ᱟᱠᱟᱫ ᱠᱚᱣᱟᱭ᱾ ᱟᱡᱠᱮ ᱩᱱᱠᱩ ᱦᱚᱲᱟᱜ ᱢᱚᱪᱟ ᱠᱷᱚᱱ ᱫᱚ ᱱᱤᱝᱠᱟᱹᱱ ᱠᱟᱛᱷᱟ ᱵᱟᱨᱛᱟ ᱟᱞᱮ ᱫᱚ ᱵᱟᱞᱮ ᱢᱟᱱᱟᱣ ᱵᱟᱛᱟᱣ ᱫᱟᱲᱮᱭᱟᱜ ᱠᱟᱱᱟ᱾ ᱩᱱᱠᱩ ᱫᱚ ᱡᱷᱚᱛᱚ ᱜᱮ ᱱᱤᱭᱟᱹ ᱮᱲᱮ ᱮᱵᱚᱝ ᱢᱮᱠᱤ ᱥᱟᱡᱟᱜ ᱠᱟᱱᱟ ᱠᱚ᱾ ᱟᱪᱪᱷᱟ, ᱢᱟᱜᱽ ᱥᱤᱢ ᱚᱱᱟ ᱫᱚᱧ ᱢᱮᱱ ᱠᱮᱫ ᱜᱮᱭᱟ, ᱟᱨᱦᱚᱸ ᱚᱱᱟ ᱰᱮᱴ ᱱᱤᱭᱮ ᱢᱤᱫᱴᱮᱱ ᱠᱟᱹᱭᱡᱟᱹ ᱠᱷᱟᱹᱯᱟᱹᱨᱤ ᱦᱩᱭᱮᱱ ᱛᱟᱯᱮᱭᱟ ᱥᱮ ᱪᱮᱫ ᱱᱚᱝᱠᱟ ᱞᱮᱫᱟ ᱠᱚ? ᱰᱮᱴ ᱫᱚ ᱱᱤᱝᱠᱟᱹᱱ ᱡᱟᱦᱟᱸᱭᱟᱜ ᱠᱩᱨᱩᱢᱩᱴᱩ ᱛᱮ ᱢᱤᱫᱴᱮᱱ ᱡᱟᱦᱮᱨ ᱞᱮ ᱩᱛᱨᱟᱹᱣ ᱮᱫᱟ, ᱵᱮᱨᱮᱫ ᱮᱫᱟᱞᱮ, ᱩᱱᱤᱭᱟᱜ ᱡᱟᱦᱟᱸ ᱪᱤᱱᱛᱟᱹ ᱵᱷᱟᱵᱽᱱᱟ ᱠᱟᱛᱮᱫ ᱟᱞᱮ ᱢᱤᱫᱴᱮᱱ ᱥᱚᱢᱚᱭ ᱚᱱᱩᱥᱟᱨᱮ ᱮᱢᱟᱫ ᱞᱮ ᱛᱟᱦᱮᱸᱫ, ᱟᱞᱮ ᱫᱚ ᱚᱱᱟ ᱥᱚᱢᱚᱭ ᱚᱱᱩᱥᱟᱨ ᱛᱮᱜᱮᱞᱮ ᱵᱟᱦᱟ ᱠᱟᱱᱟ, ᱵᱟᱦᱟ ᱠᱟᱱᱟᱞᱮ᱾ ᱛᱚ ᱱᱤᱭᱟᱹ ᱫᱚ ᱩᱱᱠᱩ ᱴᱷᱮᱱ ᱫᱚ ᱢᱤᱫᱴᱮᱱ ᱵᱟᱦᱟ ᱫᱚ ᱠᱳᱱᱳ ᱠᱟᱹᱭᱡᱟᱹ ᱠᱷᱟᱹᱯᱟᱹᱨᱤ ᱫᱚ ᱟᱞᱮ ᱡᱚᱠᱷᱚᱱ ᱱᱤᱭᱟᱹ ᱟᱛᱳ ᱨᱮ ᱨᱚᱯᱚᱲ ᱨᱮᱭᱟᱜ ᱡᱟᱦᱟᱸ ᱠᱚ ᱢᱟᱱᱮ ᱫᱩᱲᱩᱵ ᱨᱮᱭᱟᱜ, ᱩᱱᱠᱩ ᱛᱚᱠᱷᱚᱱ ᱟᱞᱮ ᱟᱹᱰᱤ ᱠᱤᱪᱷᱩ ᱜᱮᱠᱚ ᱢᱮᱱ ᱟᱠᱟᱫ ᱞᱮᱭᱟ ᱡᱮ ᱢᱟᱱᱮ ᱢᱟᱱᱮ ᱫᱟᱞ ᱛᱚᱞ ᱵᱟ ᱪᱟᱴᱟ ᱜᱩᱴᱤᱭᱟᱹ ᱫᱚᱵᱚ, ᱢᱟᱱᱮ ᱱᱟᱱᱟ ᱨᱚᱠᱚᱢ, ᱢᱟᱱᱮ ᱤᱭᱟᱹ ᱟᱠᱚᱣᱟᱜ ᱪᱤᱱᱛᱟᱹ ᱫᱷᱟᱨᱟ, ᱠᱟᱛᱷᱟ ᱵᱟᱛᱨᱟ, ᱢᱟᱱᱮ ᱱᱤᱝᱠᱟᱹᱱ ᱢᱤᱫᱴᱟᱝ ᱪᱤᱱᱛᱟᱹ ᱵᱷᱟᱵᱽᱱᱟ ᱦᱚᱲ ᱠᱚ ᱠᱟᱛᱷᱟ ᱵᱟᱛᱨᱟ ᱠᱚ ᱞᱟᱹᱭ ᱠᱟᱫᱟ᱾ ᱟᱪᱪᱷᱟ᱾ ᱟᱡᱠᱮ ᱩᱱᱠᱩ ᱪᱤᱱᱛᱟᱹ ᱵᱷᱟᱵᱽᱱᱟ ᱦᱚᱲ ᱜᱮ ᱦᱚᱴᱟᱛ ᱠᱚᱨᱮ ᱮᱢᱚᱱ ᱜᱮᱠᱚ ᱢᱮᱱ ᱠᱟᱜ ᱞᱮᱭᱟ, "ᱟᱯᱮ ᱫᱚ ᱟᱹᱫᱤᱢ ᱡᱩᱜᱽ ᱨᱮᱱ ᱟᱹᱫᱤᱢ ᱞᱮᱠᱟ ᱜᱮᱯᱮ ᱛᱟᱦᱮᱱᱟ᱾ ᱱᱤᱭᱟᱹ ᱥᱚᱢᱟᱡᱽ ᱨᱮ ᱱᱤᱝᱠᱟᱹᱱ ᱢᱤᱫᱴᱮᱱ ᱟᱹᱭᱫᱟᱹᱨ, ᱢᱟᱱᱮ ᱫᱤᱠᱩ ᱥᱚᱢᱟᱡᱽ, ᱟᱵᱚ ᱫᱚ ᱚᱱᱟ ᱠᱚᱫᱚ ᱦᱤᱲᱤᱧ ᱠᱟᱜ ᱯᱮ, ᱟᱵᱚᱣᱟᱜ ᱢᱟᱜᱽ ᱥᱤᱢ, ᱵᱟᱦᱟ ᱵᱚᱸᱜᱟ, ᱥᱚᱨᱦᱟᱭ, ᱛᱟᱨᱯᱚᱨᱮ ᱟᱨᱦᱚᱸ ᱮᱢᱟᱱ ᱠᱚ ᱡᱟᱦᱟᱸ ᱟᱵᱚᱣᱟᱜ ᱞᱟᱭᱼᱞᱟᱠᱪᱟᱨ ᱵᱟ ᱤᱭᱟᱹ ᱠᱚ ᱢᱮᱱᱟᱜ ᱛᱟᱵᱚᱱᱟ, ᱵᱚᱸᱜᱟ ᱵᱩᱨᱩ ᱠᱚ ᱢᱮᱱᱟᱜ ᱛᱟᱵᱚᱱᱟ, ᱚᱱᱟ ᱠᱚᱫᱚ ᱡᱷᱚᱛᱚ ᱤᱭᱟᱹ ᱠᱟᱜ ᱯᱮ᱾" ᱛᱮᱦᱮᱧ ᱞᱮᱠᱟᱱ ᱫᱤᱱ ᱨᱮ ᱡᱮᱢᱚᱱ ᱟᱞᱮ ᱟᱛᱳ ᱨᱮ ᱡᱮᱢᱚᱱ ᱯᱨᱳᱜᱨᱟᱢ ᱠᱚ ᱦᱩᱭᱩᱜ ᱜᱮᱭᱟ, ᱥᱚᱨᱚᱥᱚᱛᱤ ᱯᱩᱡᱟᱹ, ᱚᱠᱟᱨᱮ ᱡᱷᱟᱯᱟᱱ, ᱱᱚᱜᱼᱚ ᱱᱤᱭᱟᱹ ᱠᱚᱛᱮ ᱜᱮᱵᱚᱱ ᱢᱟᱛᱟᱣ ᱠᱚᱜᱼᱟ ᱵᱚᱱ᱾ ᱟᱪᱪᱷᱟ, ᱟᱪᱪᱷᱟ, ᱟᱪᱪᱷᱟ᱾ ᱱᱤᱝᱠᱟᱹᱱ ᱟᱠᱚᱣᱟᱜ ᱪᱤᱱᱛᱟᱹ ᱵᱷᱟᱵᱽᱱᱟ ᱦᱚᱲ ᱠᱟᱱᱟ ᱠᱚ᱾ ᱟᱨ ᱟᱵᱚ ᱫᱚ ᱴᱷᱮᱸᱜᱟ, ᱴᱷᱩᱸᱜᱟ, ᱱᱤᱝᱠᱟᱹᱱ ᱢᱟᱱᱮ ᱡᱟᱦᱟᱸ ᱠᱚ ᱯᱟᱹᱧᱪᱤ ᱫᱷᱩᱛᱤ, ᱱᱤᱝᱠᱟᱹ ᱫᱚ ᱵᱟᱵᱚᱱ ᱦᱚᱨᱚᱜ ᱵᱟᱲᱟᱜ, ᱱᱤᱝᱠᱟᱹ ᱫᱚ ᱢᱟᱱᱮ ᱟᱹᱫᱤᱢ ᱦᱚᱲ ᱞᱮᱠᱟ ᱫᱚ ᱟᱫᱚ ᱵᱟᱵᱚᱱ ᱤᱭᱟᱹᱜᱼᱟ᱾ ᱟᱪᱪᱷᱟ, ᱟᱵᱚ ᱫᱚ ᱱᱟᱦᱟᱜ ᱡᱩᱜᱽ, ᱦᱮᱸ, ᱢᱚᱰᱟᱨᱱᱚᱜᱼᱟ ᱵᱚᱱ᱾ ᱢᱚᱰᱟᱨᱱᱚᱜᱼᱟ ᱵᱚᱱ᱾ ᱟᱪᱪᱷᱟ, ᱴᱷᱤᱠ ᱜᱮᱭᱟ᱾ ᱛᱮᱦᱮᱧ ᱛᱟᱦᱚᱞᱮ ᱟᱯᱮ ᱱᱚᱰᱮ ᱯᱮ ᱡᱟᱦᱟᱸ ᱯᱮ ᱠᱚᱨᱟᱣ ᱠᱮᱫᱟ, ᱱᱚᱰᱮ ᱫᱚ ᱚᱠᱟ ᱢᱚᱦᱚᱞᱟᱜ ᱜᱚᱲᱚ ᱢᱮᱱᱟᱜ ᱛᱟᱯᱮᱭᱟ ᱱᱚᱰᱮ ᱫᱚ? ᱟᱞᱮ ᱫᱚ ᱱᱤᱭᱟᱹ ᱫᱚ ᱵᱷᱟᱨᱚᱛ ᱫᱤᱥᱚᱢ ᱢᱟᱹᱡᱷᱤ ᱯᱟᱨᱜᱟᱱᱟ ᱢᱚᱦᱚᱞ, ᱵᱟᱫᱚᱞ ᱠᱤᱥᱠᱩ ᱯᱟᱱᱰᱩᱣᱟ ᱢᱩᱞᱩᱠ ᱨᱮᱭᱟᱜ ᱡᱟᱦᱟᱸᱭ ᱵᱷᱟᱨᱚᱛ ᱫᱤᱥᱚᱢ ᱨᱮᱱ ᱡᱟᱦᱟᱸᱭ ᱯᱟᱨᱜᱟᱱᱟ, ᱫᱤᱥᱚᱢ ᱯᱟᱨᱜᱟᱱᱟ ᱢᱮᱱᱟᱭᱟ, ᱚᱱᱟ ᱫᱚ ᱵᱟᱫᱚᱞ ᱠᱤᱥᱠᱩᱣᱟᱜ ᱤᱭᱟᱹ ᱛᱮᱜᱮᱞᱮ, ᱜᱚᱲᱚ ᱛᱮᱜᱮᱞᱮ᱾ ᱟᱞᱮ ᱫᱚ ᱩᱱᱠᱩ ᱨᱮᱡᱤᱥᱴᱟᱨ ᱯᱟᱨᱜᱟᱱᱟ ᱠᱚᱫᱚ ᱟᱞᱮ ᱫᱚ ᱱᱚᱰᱮ ᱫᱚ ᱵᱟᱞᱮ ᱪᱤᱱᱦᱟᱹᱣ ᱠᱚᱜᱮᱭᱟ᱾ ᱟᱨ ᱛᱤᱥ ᱦᱚᱸ ᱵᱟᱠᱚ ᱦᱮᱡ ᱟᱠᱟᱱᱟ᱾ ᱩᱱᱠᱩᱣᱟᱜ ᱡᱟᱦᱟᱸ ᱪᱤᱱᱛᱟᱹ ᱵᱷᱟᱵᱽᱱᱟ ᱫᱚ ᱵᱟᱝ ᱠᱟᱱᱟ᱾ ᱟᱞᱮ ᱫᱚ ᱱᱤᱭᱟᱹ ᱜᱮᱞᱮ ᱵᱟᱰᱟᱭᱟ ᱡᱮ ᱟᱵᱚᱣᱟᱜ ᱢᱟᱱᱮ ᱱᱤᱭᱟᱹ ᱠᱷᱮᱨᱣᱟᱞ ᱡᱟᱹᱛᱤᱭᱟᱜ ᱫᱚ ᱠᱳᱱᱳ ᱟᱹᱨᱤᱪᱟᱹᱞᱤ ᱵᱟ ᱢᱟᱹᱡᱷᱤ ᱯᱟᱨᱜᱟᱱᱟ ᱢᱚᱦᱚᱞ ᱵᱟ ᱢᱟᱹᱡᱷᱤ ᱠᱚᱣᱟᱜ ᱡᱟᱦᱟᱸ ᱥᱤᱥᱴᱮᱢᱮᱴᱤᱠ ᱢᱮᱱᱟᱜᱼᱟ, ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ, ᱱᱟᱭᱠᱮ, ᱦᱚᱸᱜᱼᱚᱭ ᱡᱮ ᱯᱟᱸᱪ ᱢᱟᱱᱮ ᱟᱹᱛᱩ ᱢᱚᱬᱮ ᱦᱚᱲᱟᱜ ᱡᱟᱦᱟᱸ ᱪᱤᱱᱛᱟᱹ ᱵᱷᱟᱵᱽᱱᱟ, ᱥᱩᱥᱟᱹᱨᱤᱭᱟᱹ ᱠᱚᱠᱚ ᱛᱟᱦᱮᱱᱟ, ᱱᱤᱭᱟᱹ ᱪᱤᱱᱛᱟᱹ ᱵᱷᱟᱵᱽᱱᱟ ᱢᱚᱫᱽᱫᱷᱮ ᱛᱮᱜᱮ ᱡᱟᱦᱟᱸ ᱫᱤᱥᱚᱢᱴᱟᱜ ᱵᱟ ᱟᱵᱚᱣᱟᱜ ᱟᱹᱛᱩ ᱢᱟᱹᱡᱷᱤ ᱤᱭᱟᱹ ᱪᱟᱞᱟᱜᱼᱟ, ᱚᱱᱟ ᱨᱮᱭᱟᱜ ᱫᱚ ᱥᱟᱫᱷᱤᱱᱚᱛᱟ ᱟᱜᱮ ᱠᱷᱚᱱ ᱜᱮ, ᱥᱚᱝᱵᱤᱫᱷᱟᱱ ᱛᱳᱭᱨᱤ ᱞᱟᱦᱟ ᱠᱷᱚᱱ ᱜᱮ᱾ ᱚᱱᱟ ᱦᱤᱥᱟᱹᱵ ᱛᱮᱜᱮ ᱟᱞᱮ ᱫᱚ ᱱᱤᱭᱟᱹ ᱫᱚ ᱥᱚᱝᱵᱤᱫᱷᱟᱱ ᱠᱷᱚᱱ ᱦᱚᱸ ᱟᱹᱰᱤ ᱪᱮᱛᱟᱱ ᱢᱟᱲᱟᱝ ᱤᱭᱟᱹ ᱠᱟᱱ ᱜᱮᱭᱟ᱾ ᱚᱱᱟ ᱥᱤᱥᱴᱮᱢᱮᱴᱤᱠ ᱜᱮᱞᱮ ᱟᱞᱮ ᱫᱚᱞᱮ ᱯᱷᱚᱞᱳᱭᱮᱫᱟ᱾ ᱟᱞᱮ ᱫᱚ ᱠᱳᱱᱳ ᱨᱮᱡᱤᱥᱴᱟᱨ, ᱠᱳᱱᱳ ᱡᱟᱦᱟᱸᱭ ᱢᱚᱦᱚᱞ ᱠᱚᱣᱟᱜ ᱫᱚ ᱟᱞᱮ ᱫᱚ ᱵᱟᱞᱮ ᱯᱷᱚᱞᱚᱭ ᱜᱮᱭᱟ ᱟᱨ ᱟᱞᱮ ᱫᱚ ᱩᱱᱠᱩᱣᱟᱜ ᱵᱟᱞᱮ ᱪᱤᱱᱦᱟᱹᱣ ᱠᱚᱜᱮᱭᱟ᱾ ᱱᱚᱰᱮ ᱛᱟᱦᱚᱞᱮ ᱚᱠᱟ ᱞᱮᱠᱟ ᱩᱭᱦᱟᱹᱨ ᱫᱟᱯᱮ, ᱟᱜᱟᱢᱤ ᱫᱤᱱ ᱨᱮᱱᱟᱜ ᱢᱤᱫ ᱨᱮᱱᱟᱜ ᱠᱟᱛᱷᱟ ᱩᱭᱦᱟᱹᱨ ᱫᱟᱯᱮ ᱪᱮᱫ ᱞᱮᱠᱟ? ᱵᱟᱝ, ᱟᱞᱮ ᱢᱟᱱᱮ ᱮᱢᱚᱱ ᱢᱤᱫᱴᱮᱱ ᱥᱤᱪᱩᱭᱮᱥᱚᱱ, ᱩᱱᱠᱩ ᱡᱟᱦᱟᱸᱭ ᱵᱟᱭᱨᱤ ᱦᱚᱲ ᱠᱚ ᱦᱮᱡ ᱟᱠᱟᱱᱟ ᱨᱮᱡᱤᱥᱴᱟᱨ ᱤᱭᱟᱹ, ᱟᱞᱮ ᱫᱚ ᱩᱱᱠᱩ ᱥᱟᱛᱮ ᱫᱚ ᱠᱳᱱᱳ ᱫᱤᱱ ᱵᱟᱞᱮ ᱢᱤᱫ ᱫᱟᱲᱮᱭᱟᱜᱼᱟ ᱟᱨ ᱵᱟᱞᱮ ᱢᱤᱫᱚᱜᱼᱟ᱾ ᱱᱤᱭᱟᱹ ᱫᱚ ᱟᱞᱮ ᱫᱚ ᱪᱤᱱᱛᱟᱹ ᱵᱷᱟᱵᱽᱱᱟ ᱞᱮ ᱦᱟᱛᱟᱣ ᱟᱠᱟᱫ ᱜᱮᱭᱟ᱾ ᱟᱪᱪᱷᱟ᱾ ᱟᱨ ᱵᱟᱹᱲᱤᱡ ᱦᱚᱲ, ᱦᱮᱸ, ᱟᱞᱮ ᱫᱚ ᱵᱟᱹᱲᱤᱡ ᱦᱚᱲ ᱠᱚ ᱵᱚᱞᱚ ᱞᱮᱱᱠᱷᱟᱱ ᱟᱞᱮ ᱞᱮ ᱵᱟᱹᱲᱤᱡ ᱪᱟᱵᱟᱜᱼᱟ᱾ ᱟᱞᱮ ᱟᱹᱰᱤ ᱵᱷᱟᱹᱜᱤ ᱢᱮᱱᱟᱜ ᱞᱮᱭᱟ᱾ ᱟᱞᱮ ᱱᱤᱭᱟᱹ ᱡᱟᱦᱟᱸ ᱢᱚᱦᱚᱞ ᱨᱮᱱ ᱦᱚᱲ ᱵᱟ ᱟᱞᱮ ᱱᱤᱭᱟᱹ ᱥᱟᱱᱛᱟᱲᱤ ᱦᱚᱲ ᱡᱟᱦᱟᱸ ᱢᱮᱱᱟᱜ ᱞᱮᱭᱟ, ᱟᱞᱮ ᱟᱹᱰᱤ ᱵᱚᱜᱮ ᱢᱮᱱᱟᱜ ᱞᱮᱭᱟ᱾ ᱟᱞᱮ ᱱᱤᱭᱟᱹ ᱟᱹᱛᱩ ᱢᱟᱹᱡᱷᱤ ᱵᱟᱵᱟ ᱤᱭᱟᱹ ᱛᱚᱛᱛᱟᱵᱚᱫᱚᱱ ᱛᱮ ᱟᱞᱮ ᱟᱹᱰᱤ ᱱᱟᱯᱟᱭ ᱜᱮ ᱥᱩᱠ ᱛᱮ ᱥᱟᱶᱟᱨ ᱛᱮ ᱢᱮᱱᱟᱜ ᱞᱮᱭᱟ᱾ ᱟᱞᱮ ᱫᱚ ᱱᱤᱝᱠᱟᱹ ᱜᱮᱞᱮ ᱛᱟᱦᱮᱱ ᱢᱟ᱾ ᱟᱪᱪᱷᱟ, ᱴᱷᱤᱠ ᱜᱮᱭᱟ᱾ ᱟᱨ ᱢᱤᱫᱴᱮᱱ ᱠᱟᱛᱷᱟ, ᱱᱚᱰᱮ ᱟᱯᱮ ᱯᱮ ᱞᱟᱹᱭ ᱠᱮᱫᱟ ᱡᱮ ᱱᱚᱰᱮ ᱞᱮ ᱵᱮᱱᱟᱣ ᱠᱟᱫᱟ, ᱟᱨ ᱱᱚᱰᱮ ᱴᱷᱮᱱ ᱢᱤᱫ ᱵᱟᱨ ᱠᱟᱛᱷᱟᱧ ᱵᱟᱰᱟᱭ ᱠᱮᱫᱟ ᱱᱚᱝᱠᱟ, ᱡᱟᱦᱟᱸ ᱵᱮᱫᱤ ᱟᱯᱮ ᱜᱮ ᱵᱟᱝᱢᱟ ᱨᱟᱹᱯᱩᱫ ᱠᱟᱛᱮ ᱯᱮ ᱩᱱᱠᱩ ᱯᱮ ᱫᱳᱥᱮᱫ ᱠᱚᱣᱟ᱾ ᱟᱫᱚ ᱡᱟᱦᱟᱸᱭ ᱨᱟᱹᱯᱩᱫᱟᱭ ᱩᱱᱤ ᱠᱤ ᱟᱨᱮ ᱤᱭᱟᱹᱭᱟ, ᱤᱧᱤᱧ ᱵᱮᱱᱟᱣᱟ ᱟᱨ ᱤᱧ ᱜᱤᱧ ᱨᱟᱹᱯᱩᱫᱟ, ᱱᱤᱭᱟᱹ ᱪᱤᱱᱛᱟᱹ ᱵᱷᱟᱵᱽᱱᱟ ᱠᱳᱱᱳ ᱫᱤᱱ ᱦᱩᱭ ᱫᱟᱲᱮᱭᱟᱜᱼᱟ? ᱦᱩᱭ ᱫᱟᱲᱮᱭᱟᱜᱼᱟ, ᱡᱩᱫᱤ ᱵᱤᱱ ᱞᱟᱹᱭ ᱠᱷᱟᱱ ᱡᱮ ᱱᱤᱝᱠᱟᱹᱱ ᱪᱤᱱᱛᱟᱹ ᱵᱷᱟᱵᱽᱱᱟ ᱦᱩᱭᱩᱜᱼᱟ ᱡᱮ ᱟᱞᱮ ᱜᱮᱞᱮ ᱨᱟᱹᱯᱩᱫ ᱫᱟ, ᱟᱞᱮ ᱜᱮᱞᱮ ᱵᱮᱱᱟᱣ ᱫᱟ, ᱛᱟᱦᱚᱞᱮ ᱚᱱᱟ ᱵᱚᱠᱟᱢᱳ ᱠᱟᱛᱷᱟ ᱵᱟᱛᱨᱟ ᱫᱚ ᱡᱟᱦᱟᱸᱭ ᱠᱚ ᱞᱟᱹᱭ ᱫᱟ, ᱩᱱᱠᱩ ᱫᱚ ᱢᱚᱱᱮ ᱦᱩᱭᱩᱜ ᱠᱟᱱᱟ ᱠᱚ ᱟᱹᱰᱤ ᱜᱮ ᱜᱮᱭᱟᱱᱤ ᱜᱩᱱᱤ ᱦᱚᱲ ᱠᱟᱱᱟ ᱠᱚ᱾ ᱟᱞᱮ ᱫᱚ ᱟᱫᱚ ᱪᱮᱫ, ᱟᱞᱮ ᱫᱚ ᱩᱱᱠᱩ ᱴᱷᱮᱱ ᱫᱚ ᱠᱷᱩᱵ ᱜᱮᱞᱮ ᱱᱚᱜᱚᱱᱱᱚ ᱦᱚᱲ ᱠᱟᱱᱟᱞᱮ᱾ ᱛᱟᱭ ᱡᱚᱱᱱᱮ ᱚᱱᱠᱟ ᱦᱤᱥᱟᱹᱵ ᱛᱮᱜᱮ ᱟᱞᱮᱭᱟᱜ ᱩᱱᱠᱩᱣᱟᱜ ᱪᱮᱫ ᱠᱚ ᱞᱟᱹᱭ ᱦᱚᱪᱚᱭᱮᱫᱟ, ᱟᱞᱮ ᱫᱚ ᱚᱱᱟ ᱩᱯᱚᱨ ᱨᱮᱫᱚ ᱪᱮᱫ ᱦᱚᱸ ᱵᱟᱞᱮ ᱰᱤᱯᱮᱱᱰ ᱫᱟ, ᱟᱪᱪᱷᱟ, ᱱᱤᱨᱵᱷᱚᱨ ᱫᱟᱞᱮ᱾ ᱟᱪᱪᱷᱟ᱾ ᱟᱞᱮ ᱫᱚ ᱱᱤᱭᱟᱹ ᱡᱟᱦᱟᱸ ᱪᱤᱱᱛᱟᱹ ᱵᱷᱟᱵᱽᱱᱟ ᱞᱮ ᱦᱟᱛᱟᱣ ᱠᱟᱫᱟ, ᱡᱮ ᱟᱞᱮ ᱫᱚ ᱟᱜᱟᱢᱤ ᱫᱤᱱ ᱨᱮ ᱵᱮᱫᱤ ᱫᱚᱞᱮ ᱛᱳᱭᱨᱤ ᱜᱮᱭᱟ᱾ ᱟᱵᱚ ᱠᱚᱨᱮᱱ ᱡᱟᱦᱟᱸᱭ ᱢᱩᱱᱤᱥᱤ ᱠᱚ ᱢᱮᱱᱟᱜ ᱠᱚᱣᱟ, ᱩᱱᱠᱩᱣᱟᱜ ᱥᱤᱠᱷᱱᱟᱹᱛ ᱞᱮ ᱮᱢᱟ ᱠᱚᱣᱟ, ᱩᱱᱠᱩᱣᱟᱜ ᱪᱤᱱᱛᱟᱹ ᱵᱷᱟᱵᱽᱱᱟ ᱡᱟᱦᱟᱸ ᱛᱟᱦᱮᱸ ᱠᱟᱱᱟ, ᱚᱱᱟ ᱪᱤᱱᱛᱟᱹ ᱵᱷᱟᱵᱽᱱᱟ ᱛᱮᱜᱮᱞᱮ ᱛᱟᱲᱟᱢᱟ᱾ ᱱᱤᱭᱟᱹ ᱜᱮ ᱟᱞᱮᱭᱟᱜ ᱩᱭᱦᱟᱹᱨ ᱵᱷᱟᱵᱽᱱᱟ ᱪᱤᱱᱛᱟᱹ ᱛᱟᱞᱮ᱾ ᱟᱪᱪᱷᱟ, ᱴᱷᱤᱠ ᱜᱮᱭᱟ, ᱛᱮᱦᱮᱧ ᱫᱚ ᱟᱸᱡᱚᱢ ᱠᱮᱫᱟ ᱵᱚᱱ᱾ ᱟᱪᱪᱷᱟ, ᱟᱪᱪᱷᱟ, ᱛᱮᱦᱮᱧ ᱫᱚ ᱟᱨ ᱢᱤᱫ ᱜᱚᱢᱠᱮ, ᱛᱮᱦᱮᱧ ᱫᱚᱵᱚᱱ ᱟᱸᱡᱚᱢ ᱠᱮᱫᱟ ᱱᱚᱰᱮᱱᱟᱜ ᱢᱟᱱᱮ ᱚᱠᱟ ᱞᱮᱠᱟ ᱥᱤᱫᱩ ᱠᱟᱹᱱᱩ ᱤᱫᱤ ᱠᱟᱛᱮ, ᱦᱩᱞ ᱢᱟᱦᱟ ᱤᱫᱤ ᱠᱟᱛᱮ ᱡᱟᱦᱟᱸ ᱢᱤᱫᱴᱮᱱ ᱜᱷᱚᱴᱚᱱᱟ ᱜᱷᱚᱴᱟᱣ ᱠᱟᱱᱟ, ᱢᱤᱫ ᱰᱤ ᱵᱟᱲᱜᱮ ᱨᱮᱱᱟᱜ ᱵᱟᱨ ᱦᱟᱹᱴᱤᱧ ᱠᱟᱱᱟ᱾ ᱚᱸᱰᱮ ᱠᱚ ᱧᱮᱞ ᱠᱮᱫᱮ, ᱢᱤᱫᱴᱮᱱ ᱫᱚ ᱵᱮᱱᱟᱨ ᱨᱮ ᱪᱷᱚᱵᱤ ᱠᱚ ᱥᱤᱫᱩ ᱠᱟᱹᱱᱩ ᱠᱚ ᱮᱢ ᱠᱟᱛᱮ ᱛᱮᱦᱮᱧ ᱠᱟ ᱢᱤᱫᱴᱮᱱ ᱠᱚ ᱥᱤᱫᱩ ᱠᱟᱹᱱᱩ ᱫᱤᱵᱚᱥ ᱥᱮ ᱦᱩᱞ ᱢᱟᱦᱟ ᱠᱚ ᱯᱟᱞᱟᱣ ᱠᱮᱫᱟ ᱠᱚ᱾ ᱛᱮᱦᱮᱧ ᱫᱚ ᱟᱨ ᱢᱤᱫ ᱜᱚᱢᱠᱮ ᱥᱟᱝ ᱨᱩᱯᱩᱲᱤᱧ, ᱡᱟᱦᱟᱸ ᱫᱚ ᱥᱟᱹᱨᱤᱜᱮ ᱟᱹᱰᱤ ᱦᱟᱦᱟᱲᱟ, ᱡᱟᱦᱟᱸ ᱫᱚ ᱞᱟᱹᱭ ᱜᱟᱱᱚᱜᱼᱟ ᱫᱤᱥᱚᱢ ᱨᱮᱱᱟᱜ ᱟᱹᱰᱤ ᱠᱟᱛᱷᱟ ᱜᱮ ᱱᱩᱭ ᱴᱷᱮᱱ ᱠᱷᱚᱱ ᱵᱟᱰᱟᱭ ᱜᱟᱱᱚᱜᱼᱟ ᱥᱮ ᱵᱟᱰᱟᱭᱚᱜᱼᱟ᱾ ᱪᱮᱫᱟᱜ ᱥᱮ ᱱᱩᱭ ᱫᱚ ᱢᱮᱫ ᱛᱮ ᱠᱟᱹᱴᱤᱡ ᱠᱷᱟᱴᱚ ᱜᱮᱛᱟ ᱵᱚᱱᱟ, ᱮᱱᱛᱮ ᱨᱮᱦᱚᱸ ᱥᱚᱢᱟᱡᱽ ᱨᱮᱱᱟᱜ ᱟᱞᱚ ᱠᱟᱛᱷᱟᱭ ᱞᱟᱹᱭ ᱫᱟᱭ, ᱦᱮᱸ ᱥᱮ? ᱪᱮᱫ ᱛᱟᱢ ᱧᱩᱛᱩᱢ ᱜᱚᱢᱠᱮ? ᱯᱳᱭᱞᱳ ᱡᱚᱦᱟᱨ, ᱟᱨ ᱧᱩᱛᱩᱢ ᱡᱩᱫᱤᱢ ᱞᱟᱹᱭ ᱠᱷᱟᱱ᱾ ᱦᱮᱸ, ᱯᱳᱭᱞᱳ ᱜᱮ ᱡᱷᱚᱛᱚ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱢᱵᱷᱩ ᱢᱩᱨᱢᱩ᱾ ᱟᱨ ᱛᱮᱦᱮᱧ ᱦᱩᱞ ᱢᱟᱦᱟ ᱢᱟᱱᱟᱣ ᱠᱟᱛᱮ ᱟᱹᱰᱤ ᱨᱟᱹᱥᱠᱟᱹ ᱠᱷᱩᱥᱤᱧ ᱵᱩᱡᱷᱟᱹᱣ ᱮᱫᱟ᱾ ᱟᱨ ᱛᱮᱦᱮᱧ ᱡᱟᱦᱟᱸ ᱱᱚᱝᱠᱟ ᱢᱤᱫᱴᱮᱱ ᱟᱱᱟᱴ ᱫᱤᱥᱚᱜ ᱠᱟᱱᱟ, ᱱᱤᱭᱟᱹ ᱤᱫᱤ ᱠᱟᱛᱮ ᱟᱢ ᱪᱮᱫ ᱮᱢ ᱞᱟᱹᱭᱮᱫ ᱛᱟᱵᱚᱱᱟ, ᱞᱟᱹᱭ ᱢᱮ᱾ ᱤᱧᱟᱹᱜ ᱩᱭᱦᱟᱹᱨ ᱵᱷᱟᱵᱽᱱᱟ ᱛᱮᱫᱚ, ᱟᱹᱛᱩ ᱨᱮᱱᱟᱜ ᱯᱚᱨᱤᱥᱛᱷᱤᱛᱤ ᱞᱮᱠᱟ ᱛᱮᱫᱚᱧ ᱢᱮᱱᱟ, ᱢᱟᱱᱮ, ᱟᱹᱰᱤ ᱜᱮ ᱠᱷᱟᱨᱟᱯ᱾ ᱤᱧᱟᱹᱜ ᱫᱤᱥ ᱦᱩᱫᱤᱥ ᱩᱭᱦᱟᱹᱨ ᱛᱮ, ᱟᱪᱪᱷᱟ᱾ ᱡᱟᱦᱟᱸ 2 ᱵᱚᱪᱷᱚᱨ ᱯᱳᱭᱞᱳ ᱞᱟᱦᱟ ᱡᱟᱦᱟᱸ ᱧᱮᱞᱚᱜ ᱠᱟᱱ ᱛᱟᱦᱮᱸᱫ, ᱟᱵᱚ ᱫᱚ ᱯᱨᱟᱠᱨᱤᱛᱤᱠ ᱯᱩᱡᱟᱨᱤ ᱠᱟᱱᱟ ᱵᱚᱱ, ᱟᱵᱚᱣᱟᱜ ᱡᱟᱦᱟᱸ ᱥᱤᱥᱴᱮᱢ ᱢᱮᱱᱟᱜᱼᱟ, ᱢᱟᱹᱡᱷᱤ ᱥᱤᱥᱴᱮᱢ, ᱡᱟᱥᱴ ᱢᱟᱱᱮ ᱟᱵᱚᱣᱟᱜ ᱥᱴᱨᱟᱠᱪᱟᱨ, ᱥᱳᱥᱟᱭᱴᱤ ᱨᱮᱱᱟᱜ ᱥᱴᱨᱟᱠᱪᱟᱨ ᱦᱩᱭᱩᱜ ᱠᱟᱱ ᱛᱟᱵᱚᱱᱟ ᱢᱟᱹᱡᱷᱤ ᱥᱤᱥᱴᱮᱢ᱾ ᱚᱱᱟ ᱥᱴᱨᱟᱠᱪᱟᱨ ᱜᱮ ᱵᱟᱝ ᱛᱟᱦᱮᱸ ᱠᱟᱱᱟ᱾ ᱢᱟᱱᱮ, ᱛᱟᱦᱚᱞᱮ ᱟᱵᱚᱣᱟᱜ ᱡᱟᱦᱟᱸ ᱞᱟᱦᱟ ᱠᱚ ᱟᱞᱮᱭᱟᱜ ᱵᱤᱭᱮ ᱵᱟᱯᱞᱟ ᱛᱷᱮᱠᱮ ᱵᱚᱞᱚ, ᱥᱟᱱᱟᱢᱟᱜ ᱜᱮ ᱠᱤᱱᱛᱩ ᱵᱷᱩᱞ ᱵᱷᱨᱟᱱᱛᱤ ᱦᱩᱭ ᱠᱟᱱᱟ᱾ ᱪᱷᱩᱴᱭᱟᱹᱨ ᱠᱚ, ᱥᱚᱢᱟᱡᱽ ᱠᱚ, ᱜᱚᱡ ᱵᱩᱨᱩ ᱠᱚ, ᱥᱟᱱᱟᱢ ᱜᱮ ᱵᱷᱩᱞ ᱵᱷᱨᱟᱱᱛᱤ ᱦᱩᱭ ᱠᱟᱱᱟ᱾ ᱱᱤᱛᱚᱜ ᱟᱡ ᱤᱧ ᱥᱤᱠᱷᱱᱟᱹᱛ ᱠᱟᱹᱱᱟᱹᱧ, ᱤᱧ ᱫᱚ ᱱᱤᱛᱚᱜ ᱢᱟᱱᱮ ᱟᱹᱰᱤ ᱠᱚᱥᱴᱚᱧ ᱵᱩᱡᱟ᱾ ᱡᱟᱦᱟᱸᱭ ᱠᱚ ᱵᱩᱡᱟ ᱩᱱᱠᱩ ᱫᱚ ᱟᱹᱰᱤ ᱢᱟᱱᱮ ᱢᱚᱱᱮᱨᱮ ᱮᱛᱚ ᱫᱩᱠ ᱠᱚᱥᱴᱚ ᱵᱩᱡᱷᱟᱹᱜ ᱜᱮᱭᱟ, ᱩᱱᱠᱩ ᱫᱚ ᱦᱚᱭᱛᱳ ᱚᱱᱠᱟ ᱵᱟᱠᱚ ᱟᱹᱭᱠᱟᱹᱣᱟ᱾ ᱢᱟᱱᱮ ᱥᱤᱠᱷᱱᱟᱹᱛ ᱨᱮᱱᱟᱜ ᱮᱛᱚ ᱜᱮ ᱯᱟᱣᱟᱨ᱾ ᱠᱤᱱᱛᱩ ᱩᱱᱠᱩ ᱮᱠ ᱱᱟᱭᱚᱠ ᱛᱚᱱᱛᱨᱚ, ᱯᱚᱨᱤᱵᱟᱨ ᱛᱚᱱᱛᱨᱚ ᱞᱮᱠᱟ ᱠᱚ ᱪᱟᱞᱟᱣᱮᱫ ᱛᱟᱦᱮᱸᱫ, ᱡᱟᱦᱟᱸ ᱠᱞᱟᱵᱽ ᱞᱮᱠᱟ, ᱚᱱᱟ ᱫᱚ ᱡᱟᱦᱟᱸ ᱠᱳᱱᱳ ᱫᱤᱱ ᱵᱟᱝ ᱢᱟᱱᱟᱣ ᱵᱟᱛᱚᱜᱼᱟ᱾ ᱠᱞᱟᱵᱽ ᱚᱠᱟᱴᱟᱜ, ᱥᱚᱝᱜᱚᱴᱷᱚᱱ ᱚᱠᱟᱴᱟᱜ, ᱮᱠᱫᱚᱢ ᱵᱚᱦᱚᱜ ᱢᱚᱦᱚᱜ ᱡᱷᱚᱛᱚ ᱠᱚ ᱡᱚᱢ ᱪᱟᱵᱟ ᱠᱟᱫᱟ᱾ ᱩᱱᱠᱩᱣᱟᱜ ᱢᱟᱱᱚᱥᱤᱠ ᱵᱤᱵᱮᱠ ᱵᱳᱫᱷ ᱵᱩᱫᱽᱫᱷᱤ ᱡᱷᱚᱛᱚᱭ ᱡᱚᱢ ᱪᱟᱵᱟ ᱟᱠᱟᱫ ᱛᱟᱠᱚᱣᱟᱭ᱾ ᱤᱧ ᱫᱚ ᱱᱚᱝᱠᱟᱧ ᱢᱚᱱᱮᱭᱟ᱾ ᱠᱟᱨᱚᱱ ᱱᱩᱠᱩ ᱥᱤᱠᱠᱷᱤᱛᱚ ᱢᱟᱱᱮ ᱪᱮᱫ, ᱚᱱᱟ ᱜᱮ ᱵᱟᱠᱚ ᱵᱟᱲᱟᱭᱟ, ᱚᱱᱟ ᱨᱮᱱᱟᱜ ᱢᱩᱞᱞᱚ ᱮᱢ ᱦᱚᱸ ᱵᱟᱠᱚ ᱥᱮᱬᱟ ᱟᱠᱟᱫᱟ᱾ ᱠᱟᱨᱚᱱ ᱤᱧ ᱡᱚᱠᱷᱚᱱᱤᱧ ᱨᱚᱲᱟ, ᱡᱟᱦᱟᱸ ᱠᱚᱨᱮ ᱵᱷᱟᱜᱮ ᱠᱟᱛᱷᱟᱧ ᱨᱚᱲ ᱠᱟᱫᱟ, ᱛᱚᱠᱷᱚᱱ ᱠᱚ ᱞᱟᱹᱭᱟ, "ᱟᱢ ᱫᱚᱢ ᱠᱟᱱᱟ ᱠᱷᱚᱲᱟ ᱠᱟᱹᱴᱤ ᱵᱟᱲᱟ᱾" ᱟᱯᱮ ᱯᱮ ᱵᱟᱲᱟᱭᱟ ᱡᱮ ᱞᱚᱠᱰᱟᱣᱩᱱ ᱥᱤᱪᱩᱭᱮᱥᱚᱱ ᱨᱮ ᱤᱧ ᱵᱟᱝ ᱧᱮᱞ ᱠᱟᱛᱮ ᱨᱮᱦᱚᱸ ᱠᱤᱱᱛᱩ ᱚᱲᱟᱜ ᱚᱲᱟᱜ ᱡᱟᱦᱟᱸᱭ ᱵᱟᱠᱚ ᱡᱚᱢ ᱧᱩ ᱧᱟᱢ ᱟᱠᱟᱫᱟ, ᱠᱤᱱᱛᱩ ᱤᱧ ᱪᱟᱣᱞᱮ ᱠᱚᱧ ᱮᱢ ᱟᱠᱟᱫ ᱠᱚᱣᱟ᱾ ᱚᱱᱟ ᱥᱟᱶᱛᱮ ᱚᱞᱚᱜ ᱵᱟᱹᱵᱩ ᱢᱟᱹᱭ ᱛᱟᱠᱚ ᱚᱞᱚᱜ ᱯᱟᱲᱦᱟᱜ ᱪᱟᱞᱟᱣ ᱡᱚᱱᱱᱮ ᱵᱳᱭ ᱠᱷᱟᱛᱟ ᱠᱚᱧ ᱮᱢ ᱟᱠᱟᱫ ᱠᱚᱣᱟ᱾ ᱛᱟᱦᱚᱞᱮ ᱤᱧ ᱪᱮᱫᱟᱜ ᱤᱧ ᱮᱢ ᱞᱮᱫ ᱠᱚᱣᱟ? ᱱᱤᱥᱪᱚᱭ ᱤᱧ ᱵᱷᱟᱜᱤᱧ ᱵᱩᱡᱽ ᱞᱮᱫᱟ᱾ ᱟᱪᱪᱷᱟ᱾ ᱱᱩᱠᱩ ᱠᱚ ᱤᱭᱟᱹ ᱡᱚᱱᱱᱮ, ᱦᱮᱸ ᱥᱮ ᱵᱟᱝ? ᱟᱨ ᱱᱤᱛᱚᱜ ᱠᱚ ᱞᱟᱹᱭᱫᱟ, "ᱵᱟᱝ, ᱟᱞᱮᱭᱟᱜ ᱜᱮ ᱵᱷᱩᱞ, ᱟᱞᱮᱭᱟᱜ ᱜᱮ ᱵᱷᱩᱞ᱾" ᱟᱠᱚ ᱥᱩᱫᱷᱩ, ᱤᱧ ᱛᱚ ᱤᱧ ᱳᱯᱮᱱ ᱪᱮᱞᱮᱧᱡᱽ ᱟᱠᱚ ᱠᱟᱱᱟ, ᱟᱠᱚ ᱯᱨᱚᱥᱟᱥᱚᱱ ᱦᱟᱛᱮ ᱟᱠᱚᱨᱮᱱ ᱡᱚᱛᱚ ᱢᱮᱱᱟᱜ ᱠᱚᱣᱟ ᱟᱨ ᱤᱧ ᱮᱠᱞᱟᱧ ᱛᱟᱦᱮᱱᱟ᱾ ᱡᱩᱫᱤ ᱰᱤᱵᱮᱴ ᱛᱮᱠᱚ ᱦᱟᱨᱟᱣ ᱤᱧᱟ, ᱛᱟᱦᱚᱞᱮ ᱤᱧ ᱱᱚᱰᱮ ᱠᱷᱚᱱ ᱤᱧ ᱪᱟᱞᱟᱜᱼᱟ᱾ ᱟᱠᱚ ᱡᱩᱫᱤ ᱵᱟᱠᱚ ᱵᱷᱩᱞ ᱠᱟᱫᱟ, ᱟᱞᱮᱭᱟᱜ ᱜᱮ ᱥᱟᱱᱟᱢᱟᱜ ᱵᱷᱩᱞ, ᱱᱚᱝᱠᱟ ᱠᱳᱱᱳ ᱫᱤᱱ ᱵᱟᱝ ᱦᱩᱭ ᱫᱟᱲᱮᱭᱟᱜᱼᱟ᱾ ᱟᱡ ᱟᱞᱮ ᱱᱚᱣᱟ ᱥᱤᱥᱴᱮᱢ ᱛᱮ 2 ᱵᱚᱪᱷᱚᱨ ᱞᱮ ᱦᱩᱭᱱᱟ᱾ ᱟᱠᱚ ᱪᱮᱫ ᱠᱷᱟᱹᱛᱤᱨ ᱟᱠᱚ ᱵᱟᱝ ᱨᱚᱲ ᱠᱟᱛᱮ ᱦᱟᱹᱱᱤ ᱨᱮᱡᱤᱥᱴᱟᱨ ᱤᱭᱟᱹ ᱠᱚ ᱟᱹᱜᱩ ᱠᱮᱫᱮᱭᱟ? ᱟᱠᱚ ᱠᱚ ᱞᱟᱹᱭᱮᱫ ᱛᱟᱦᱮᱸᱫ, ᱯᱳᱭᱞᱳ ᱠᱚ ᱞᱟᱹᱭᱮᱫ ᱛᱟᱦᱮᱸᱫ, "ᱦᱮᱸ, ᱢᱟᱹᱡᱷᱤ ᱯᱟᱨᱜᱟᱱᱟ ᱠᱟᱱᱟ ᱯᱮ, ᱢᱟᱹᱡᱷᱤ ᱯᱟᱨᱜᱟᱱᱟ ᱯᱮ, ᱢᱟᱹᱡᱷᱤ ᱯᱟᱨ-" ᱱᱚᱝᱠᱟᱱᱟᱜ ᱢᱤᱫᱴᱤᱡ ᱥᱚᱵᱫᱚ, ᱱᱚᱝᱠᱟᱱᱟᱜ ᱵᱟᱠᱠᱚ, ᱱᱚᱣᱟ ᱫᱚ ᱟᱹᱰᱤ ᱠᱷᱟᱨᱟᱯ᱾ ᱢᱟᱹᱡᱷᱤ ᱢᱟᱰᱣᱟᱜ ᱠᱟᱱᱟ ᱯᱮ, ᱦᱮᱸ, ᱪᱟᱴᱟ ᱜᱩᱴᱤ ᱫᱮᱵᱚ᱾ ᱚᱠᱚᱭ ᱠᱟᱱᱟ ᱠᱚ ᱢᱟᱹᱡᱷᱤ ᱢᱟᱰᱣᱟ? ᱞᱟᱹᱭ ᱯᱮ, ᱟᱯᱮ ᱥᱟᱱᱟᱢ ᱠᱚᱜᱮ ᱞᱟᱹᱭ ᱯᱮ, ᱦᱮᱸ ᱥᱮ ᱵᱟᱝ? ᱟᱵᱚᱣᱟᱜ ᱥᱴᱨᱟᱠᱪᱟᱨ ᱵᱟᱝ ᱠᱟᱱᱟ ᱥᱳᱥᱟᱭᱴᱤ ᱨᱮᱭᱟᱜ? ᱦᱮᱸ, ᱱᱚᱣᱟ ᱥᱴᱨᱟᱠᱪᱟᱨ ᱡᱩᱫᱤ ᱟᱵᱚ ᱵᱚᱱ ᱵᱟᱹᱜᱤᱭᱟ, ᱚᱠᱟ ᱨᱮᱵᱚᱱ ᱪᱟᱞᱟᱜᱼᱟ ᱞᱟᱹᱭ ᱢᱮ? ᱛᱟᱦᱞᱮ ᱱᱚᱝᱠᱟ ᱠᱚ ᱨᱚᱨᱚᱲᱟ, ᱱᱚᱝᱠᱟ ᱠᱚ ᱞᱟᱹᱭᱟ, ᱢᱟᱹᱡᱷᱤ ᱢᱟᱰᱣᱟ ᱪᱟᱴᱟ ᱜᱩᱴᱤ ᱫᱮᱵᱚ᱾ ᱟᱨ ᱱᱤᱛᱚᱜ ᱟᱠᱚ ᱨᱮᱡᱤᱥᱴᱟᱨ ᱜᱩᱥᱴᱤ ᱟᱹᱜᱩ ᱠᱟᱛᱮ ᱱᱤᱛᱚᱜ ᱫᱚ ᱟᱠᱚ ᱥᱮᱭ ᱢᱟᱹᱡᱷᱤ ᱯᱟᱨᱜᱟᱱᱟ ᱠᱚ ᱟᱹᱜᱩ ᱠᱮᱫ ᱠᱚᱣᱟ᱾ ᱛᱟᱦᱞᱮ ᱚᱠᱟᱨᱮ ᱟᱠᱚ ᱪᱮᱫ ᱡᱩᱠᱛᱤ ᱛᱟᱠᱚ? ᱟᱠᱚᱣᱟᱜ ᱪᱮᱫ ᱟᱠᱚ ᱤᱭᱟᱹ ᱛᱟᱠᱚ? ᱟᱪᱪᱷᱟ, ᱡᱟᱦᱟᱸ ᱥᱚᱢᱵᱷᱩ ᱢᱩᱨᱢᱩᱣᱟᱜ ᱠᱟᱛᱷᱟ ᱵᱚᱱ ᱟᱸᱡᱚᱢᱟ, ᱥᱟᱹᱨᱤᱜᱮ ᱟᱵᱚ ᱫᱚ ᱱᱤᱡᱮ ᱥᱚᱛᱛᱟ ᱢᱮᱱᱟᱜ ᱛᱟᱵᱚᱱᱟ, ᱡᱟᱹᱛᱤ ᱥᱚᱛᱛᱟ ᱢᱮᱱᱟᱜ ᱛᱟᱵᱚᱱᱟ, ᱡᱟᱦᱟᱸ ᱫᱚ ᱢᱟᱹᱡᱷᱤ ᱥᱤᱥᱴᱮᱢ ᱢᱮᱱᱟᱜ ᱛᱟᱵᱚᱱᱟ, ᱯᱟᱨᱜᱟᱱᱟ ᱢᱚᱦᱚᱞ᱾ ᱟᱨ ᱱᱤᱭᱟᱹ ᱱᱚᱰᱮ ᱢᱤᱫᱴᱮᱱ ᱠᱟᱛᱷᱟ ᱨᱟᱠᱟᱵ ᱠᱮᱫᱟ, ᱡᱟᱦᱟᱸ ᱨᱮᱡᱤᱥᱴᱟᱨ ᱟᱨ ᱱᱚᱱ ᱨᱮᱡᱤᱥᱴᱟᱨ᱾ ᱵᱟᱰᱟᱭ ᱜᱮᱭᱟᱵᱚᱱ, ᱫᱤᱥᱚᱢ ᱦᱚᱲ ᱜᱮᱵᱚᱱ ᱛᱩᱞᱟᱹ ᱡᱚᱠᱷᱟᱭ ᱢᱟ, ᱚᱠᱚᱭ ᱨᱮᱡᱤᱥᱴᱟᱨ ᱟᱨ ᱱᱚᱱ ᱨᱮᱡᱤᱥᱴᱟᱨ, ᱱᱩᱠᱩᱣᱟᱜ ᱠᱟᱹᱢᱤ ᱦᱚᱨᱟ ᱟᱨ ᱫᱤᱥ ᱦᱩᱫᱤᱥ ᱪᱮᱫ ᱞᱮᱠᱟ, ᱟᱯᱮ ᱜᱮᱯᱮ ᱵᱟᱪᱷᱱᱟᱣ ᱦᱟᱛᱟᱣᱟ ᱠᱷᱟᱡ᱾ ᱱᱤᱛ ᱫᱚ ᱱᱩᱭ ᱡᱟᱦᱟᱸᱭ ᱥᱚᱢᱵᱷᱩ ᱢᱩᱨᱢᱩᱣᱟᱜ ᱢᱤᱫᱴᱮᱱ ᱩᱯᱨᱩᱢ ᱡᱩᱫᱤᱢ ᱞᱟᱹᱭ ᱛᱟᱢ ᱠᱷᱟᱱ᱾ ᱤᱧ ᱫᱚ ᱮᱠᱷᱚᱱ ᱵᱤᱥᱥᱚ ᱵᱷᱟᱨᱚᱛᱤ ᱨᱮᱜᱮᱧ ᱯᱟᱲᱦᱟᱜ ᱠᱟᱱ ᱜᱮᱭᱟ᱾ ᱨᱤᱥᱟᱨᱪ ᱤᱧ ᱠᱚᱨᱟᱣ ᱮᱫᱟ᱾ ᱟᱪᱪᱷᱟ᱾ ᱟᱨ ᱮᱠᱷᱚᱱᱳ ᱪᱟᱞᱟᱜ ᱠᱟᱱ ᱛᱤᱧᱟᱹ ᱠᱚᱱᱴᱤᱱᱤᱭᱩ ᱠᱳᱨᱥ ᱣᱟᱨᱠ᱾ ᱪᱮᱫ ᱵᱤᱥᱚᱭ ᱱᱤᱭᱮ ᱟᱨ ᱪᱮᱫ? ᱤᱛᱤᱦᱟᱥ, ᱤᱧ ᱵᱤᱮ, ᱮᱢᱮ ᱤᱛᱤᱦᱟᱥ ᱱᱤᱭᱮᱧ ᱠᱚᱨᱟᱣ ᱠᱟᱫᱟ᱾ ᱚᱱᱟ ᱫᱚ ᱚᱠᱟᱨᱮ? ᱵᱤᱥᱥᱚ ᱵᱷᱟᱨᱚᱛᱤ ᱥᱴᱩᱰᱮᱱᱴ, ᱵᱤᱥᱥᱚ ᱵᱷᱟᱨᱚᱛᱤ, ᱥᱟᱱᱛᱤᱱᱤᱠᱮᱛᱚᱱ᱾ ᱥᱟᱱᱛᱤᱱᱤᱠᱮᱛᱚᱱ᱾ ᱦᱮᱸ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ, ᱟᱨ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ᱾ ᱟᱨ ᱱᱤᱛ ᱫᱚ ᱛᱤᱨᱞᱟᱹ ᱪᱮᱛᱟᱱ ᱨᱮ, ᱛᱤᱨᱞᱟᱹ ᱟᱭᱳ ᱪᱮᱛᱟᱱ ᱨᱮ ᱢᱤᱫ ᱵᱟᱨ ᱠᱟᱛᱷᱟ ᱠᱚ ᱢᱮᱱ ᱞᱟᱹᱜᱤᱫ ᱥᱮ ᱢᱮᱱ ᱟᱠᱚ ᱱᱤᱭᱟᱹ ᱤᱫᱤ ᱠᱟᱛᱮ, ᱦᱩᱞ ᱢᱟᱦᱟ ᱤᱫᱤ ᱠᱟᱛᱮ᱾ ᱪᱮᱫᱟᱜ ᱥᱮ ᱟᱵᱚ ᱵᱚᱱ ᱵᱟᱰᱟᱭᱟ ᱯᱷᱩᱞᱳ ᱡᱷᱟᱱᱳ ᱢᱤᱫ ᱛᱤᱨᱞᱟᱹ ᱠᱤᱱ ᱛᱟᱦᱮᱸ ᱠᱟᱱᱟ ᱠᱤᱱ, ᱡᱟᱦᱟᱸ ᱫᱚ ᱥᱤᱫᱩ ᱠᱟᱹᱱᱦᱩ ᱪᱟᱸᱫᱽ ᱵᱷᱳᱭᱨᱳᱵ ᱯᱷᱩᱞᱳ ᱡᱷᱟᱱᱳ, ᱱᱩᱠᱩ ᱫᱤᱥᱚᱢ ᱞᱟᱹᱜᱤᱫ ᱠᱚ ᱞᱟᱹᱲᱦᱟᱹᱭ ᱞᱮᱫᱟ, ᱡᱤᱣᱤ ᱠᱚ ᱟᱞᱟᱭ ᱠᱟᱫᱟ, ᱢᱤᱫᱴᱮᱱ ᱚᱲᱟᱜ ᱱᱤᱥᱩᱱ ᱟᱠᱟᱱᱟ᱾ ᱛᱮᱦᱮᱧ ᱚᱱᱠᱟᱱ ᱫᱤᱱ ᱨᱮ, ᱛᱮᱦᱮᱧ ᱫᱚ ᱦᱩᱞ ᱢᱟᱦᱟ ᱤᱫᱤ ᱠᱟᱛᱮ ᱱᱚᱝᱠᱟᱱ ᱯᱚᱨᱤᱥᱛᱷᱤᱛᱤ ᱨᱮ ᱪᱮᱫ ᱫᱤᱥ ᱦᱩᱫᱤᱥ ᱠᱚ ᱮᱢ ᱮᱫᱟ, ᱛᱮᱦᱮᱧ ᱫᱚᱵᱚᱱ ᱟᱸᱡᱚᱢᱟ ᱠᱷᱟᱡ᱾ ᱯᱳᱭᱞᱳ ᱨᱮ ᱡᱚᱦᱟᱨ ᱜᱮ᱾ ᱡᱚᱦᱟᱨ᱾ ᱩᱯᱨᱩᱢ ᱡᱩᱫᱤ ᱢᱮᱱ ᱠᱷᱟᱱ, ᱩᱯᱨᱩᱢ, ᱧᱩᱛᱩᱢ᱾ ᱚ, ᱤᱧᱟᱹᱜ ᱧᱩᱛᱩᱢ ᱫᱚ ᱚᱨᱪᱚᱱᱟ ᱦᱟᱸᱥᱫᱟ᱾ ᱛᱮᱦᱮᱧᱟᱜ ᱦᱩᱞ ᱢᱟᱦᱟ ᱤᱫᱤ ᱠᱟᱛᱮ ᱪᱮᱫ ᱮᱢ ᱢᱮᱱ ᱛᱟᱵᱚᱱᱟ? ᱛᱮᱦᱮᱧᱟᱜ ᱦᱩᱞ ᱢᱟᱦᱟ ᱤᱫᱤ ᱠᱟᱛᱮ ᱫᱚ ᱱᱚᱣᱟ ᱜᱤᱧ ᱞᱟᱹᱭᱟ ᱤᱧ ᱫᱚ, ᱡᱮ ᱡᱟᱦᱟᱸᱭ ᱠᱚ ᱠᱷᱟᱹᱛᱤᱨ ᱛᱮ ᱛᱮᱦᱮᱧ ᱫᱚ ᱟᱵᱚ ᱥᱟᱫᱷᱤᱱ ᱵᱷᱟᱨᱚᱛ ᱨᱮᱵᱚᱱ ᱵᱚᱥᱚᱵᱟᱥ ᱮᱫᱟ, ᱠᱤ ᱥᱟᱫᱷᱤᱱ ᱵᱷᱟᱵᱮ ᱢᱮᱱᱟᱜ ᱵᱚᱱᱟ, ᱩᱱᱠᱩᱣᱟᱜ ᱡᱟᱱᱟᱢ ᱢᱟᱦᱟ ᱢᱤᱫᱴᱮᱱ ᱯᱟᱞᱚᱱ ᱫᱚ ᱮᱠᱫᱚᱢ ᱜᱮ ᱥᱚᱨᱚᱱᱤᱭᱚ ᱫᱤᱱ ᱠᱟᱱᱟ᱾ ᱚᱱᱟ ᱠᱷᱟᱹᱛᱤᱨ ᱛᱮ ᱟᱵᱚ ᱫᱚ ᱥᱟᱱᱛᱟᱲ ᱠᱚ ᱡᱷᱚᱛᱚ ᱦᱚᱲ ᱜᱮ ᱢᱤᱫ ᱥᱟᱶᱛᱮ ᱡᱩᱢᱤᱫ ᱠᱟᱛᱮ ᱚᱱᱟ ᱵᱤᱨ ᱵᱟᱱᱴᱟ ᱠᱚ ᱡᱟᱦᱟᱸᱭ ᱠᱚ ᱢᱮᱱᱟᱜ ᱠᱚᱣᱟ, ᱩᱱᱠᱩᱣᱟᱜ ᱡᱟᱱᱟᱢ ᱢᱟᱦᱟ ᱯᱟᱞᱚᱱ ᱫᱚ ᱯᱟᱞᱚᱱ ᱢᱟᱵᱚᱱ ᱡᱷᱚᱛᱚ ᱠᱚᱛᱮ ᱜᱮ᱾ ᱟᱪᱪᱷᱟ, ᱛᱮᱦᱮᱧ ᱡᱟᱦᱟᱸ ᱱᱚᱝᱠᱟ ᱢᱤᱫᱴᱮᱱ ᱟᱱᱟᱴ ᱥᱮ ᱚᱥᱩᱵᱤᱫᱷᱟ ᱫᱤᱥᱚᱜ ᱠᱟᱱᱟ, ᱢᱤᱫ ᱟᱛᱳ ᱨᱮ ᱢᱤᱫᱴᱮᱱ ᱡᱷᱟᱢᱮᱞᱟ ᱠᱟᱹᱭᱡᱟᱹ ᱥᱤᱨᱡᱟᱹᱣ ᱠᱟᱱᱟ, ᱱᱤᱭᱟᱹ ᱫᱚ ᱛᱤᱱᱟᱹᱜ ᱡᱚᱛᱷᱟᱛ ᱥᱮ ᱛᱤᱱᱟᱹᱜ ᱴᱷᱤᱠᱟ ᱠᱷᱟᱡ? ᱱᱚᱣᱟ ᱫᱚ ᱴᱷᱤᱠ ᱫᱚ ᱮᱠᱫᱚᱢ ᱜᱮ ᱵᱟᱝ ᱴᱷᱤᱠᱟ᱾ ᱯᱚᱨᱤᱥᱛᱷᱤᱛᱤ ᱠᱷᱟᱨᱟᱯ ᱜᱮᱭᱟ ᱱᱚᱣᱟ ᱫᱚ᱾ ᱡᱮᱢᱚᱱᱴᱟ ᱡᱷᱚᱛᱚ ᱦᱚᱲ ᱢᱤᱞᱮ ᱢᱤᱥᱮ ᱟᱛᱳ ᱨᱮ ᱛᱟᱦᱮᱸ ᱠᱟᱛᱮ, ᱢᱤᱞᱮ ᱢᱤᱥᱮ ᱠᱩᱨᱩᱢᱩᱴᱩ ᱠᱟᱛᱮ ᱵᱚᱱ ᱠᱚᱨᱟᱣᱟ᱾ ᱟᱨ ᱱᱚᱣᱟ ᱫᱚ ᱢᱤᱫᱴᱮᱱ ᱦᱤᱝᱥᱟᱹ ᱦᱩᱞᱩᱝ ᱵᱷᱟᱵᱽᱛᱮ ᱦᱩᱭᱩᱜ ᱠᱟᱱᱟ᱾ ᱛᱟᱭ ᱱᱚᱣᱟ ᱫᱚ ᱵᱷᱟᱹᱜᱤ ᱫᱚ ᱵᱟᱝ ᱦᱩᱭᱩᱜ ᱠᱟᱱᱟ, ᱟᱪᱪᱷᱟ᱾ ᱠᱷᱟᱨᱟᱯ ᱜᱮ ᱦᱩᱭᱩᱜ ᱠᱟᱱᱟ᱾ ᱴᱷᱤᱠ, ᱟᱹᱰᱤ ᱟᱹᱰᱤ ᱥᱟᱨᱦᱟᱣ᱾